ᱯᱩᱨ ᱨᱮ ᱞᱟᱹᱲᱦᱟᱹᱭ ᱮ ᱥᱨᱤᱥᱴᱤ ᱠᱟᱫᱟ, ᱛᱤᱦᱤᱧ ᱫᱷᱟᱹᱵᱤᱡ ᱦᱚᱸ ᱵᱟᱝ ᱢᱮᱴᱟᱣ ᱠᱟᱱᱟ᱾ ᱠᱚᱞᱟᱵᱟᱱᱤ ᱨᱮ ᱞᱟᱹᱲᱦᱟᱹᱭ ᱮ ᱥᱨᱤᱥᱴᱤ ᱠᱟᱫᱟ, ᱛᱤᱦᱤᱧ ᱦᱚᱸ ᱩᱱᱠᱩ ᱦᱚᱲ ᱵᱟᱠᱚ ᱛᱟᱨ ᱢᱤᱫ ᱦᱚᱲ ᱪᱮᱫᱟᱜ ᱟᱢ ᱟᱞᱚ ᱵᱚᱱ ᱜᱳᱞᱢᱟᱞ ᱢᱟ, ᱯᱟᱨᱜᱟᱱᱟ ᱵᱟᱵᱟ ᱟᱨᱚ ᱥᱟᱯᱟᱵ᱾ ᱜᱳᱞᱢᱟᱞ᱾ ᱚᱱᱤᱞ ᱢᱟᱱᱰᱤ ᱟᱨ ᱥᱟᱶᱛᱟ ᱮᱵᱷᱮᱱ, ᱱᱩᱠᱤᱱ ᱱᱚᱰᱮ ᱡᱟᱦᱟᱸ ᱞᱮᱠᱟ ᱛᱮᱦᱮᱧ ᱱᱚᱰᱮ ᱮᱞᱤᱜᱮᱥᱚᱱ ᱠᱤᱱ ᱞᱟᱜᱟᱣ ᱮᱫᱟ, ᱟᱞᱮ ᱞᱮ ᱵᱟᱲᱟᱭ ᱫᱟᱲᱮᱭᱟᱜ ᱠᱟᱱᱟ᱾ ᱱᱚᱣᱟ ᱵᱟᱝ, ᱚᱱᱟ ᱛᱮᱜᱮ ᱵᱟᱝ ᱠᱤᱱ ᱦᱮᱡ ᱠᱟᱱᱟ ᱱᱚᱰᱮ ᱛᱮᱦᱮᱧ᱾ ᱵᱟᱝᱠᱷᱟᱱ ᱩᱱᱤ ᱥᱟᱶᱛᱟ ᱮᱵᱷᱮᱱ ᱦᱚᱸᱞᱮ ᱦᱚᱦᱚ ᱠᱟᱫᱮᱭᱟ, ᱚᱱᱤᱞ ᱢᱟᱱᱰᱤ ᱦᱚᱸᱞᱮ ᱦᱚᱦᱚ ᱠᱟᱫᱮᱭᱟ, ᱵᱷᱩᱥ ᱜᱩᱰᱩ ᱦᱚᱸᱞᱮ ᱦᱚᱦᱚ ᱠᱟᱫᱮᱭᱟ᱾ ᱱᱚᱰᱮ ᱦᱮᱡ ᱮᱱᱟᱭ, ᱵᱟᱠᱷᱟᱡ ᱦᱮᱡ ᱠᱚᱜᱼᱟ? ᱱᱚᱣᱟ ᱟᱯᱮ ᱡᱮᱞᱮᱧ ᱥᱮᱨᱮᱧ ᱟᱹᱛᱩ ᱨᱮᱱ ᱦᱚᱲ ᱵᱟᱝᱯᱮ ᱵᱩᱡᱽ ᱫᱟᱲᱮᱭᱟᱜ ᱠᱟᱱᱟ᱾ ᱚᱱᱟ ᱢᱟᱲᱟᱝ ᱠᱤ ᱱᱩᱭ ᱨᱳᱥᱴᱟᱨ ᱢᱤᱫ ᱫᱤᱱ ᱦᱚᱸ ᱱᱚᱣᱟ ᱡᱮᱞᱮᱧ ᱥᱮᱨᱮᱧ ᱟᱹᱛᱩ ᱡᱚᱠᱷᱚᱱ ᱫᱤᱥᱚᱢ ᱫᱤᱥᱚᱢ ᱨᱮᱱ ᱦᱚᱲ ᱠᱚ ᱥᱟᱨᱦᱟᱣ ᱮᱫᱟ, ᱱᱩᱭ ᱨᱳᱥᱴᱟᱨ ᱠᱤ ᱢᱤᱫ ᱫᱷᱟᱣ ᱢᱮᱫ ᱵᱟᱹᱲᱤᱡ ᱠᱟᱛᱷᱟᱭ ᱨᱚᱲ ᱠᱟᱫᱟ? ᱛᱤᱨᱮ ᱨᱚᱲ ᱠᱟᱫᱟ? ᱚᱱᱤᱞ ᱪᱚᱱᱫᱨᱚ ᱢᱟᱱᱰᱤ ᱡᱚᱠᱷᱚᱱᱮ ᱢᱮᱱ ᱠᱮᱫᱟ, ᱱᱩᱭ ᱠᱚᱠᱤᱱ ᱫᱷᱟᱱᱫᱟ ᱵᱟᱡᱽ ᱠᱤᱱ ᱠᱷᱩᱞᱟᱹᱣ ᱠᱟᱫᱟ᱾ ᱵᱟᱨ ᱵᱟᱨ ᱤᱧ ᱚᱱᱟ ᱠᱟᱛᱷᱟ ᱟᱯᱮᱧ ᱩᱭᱦᱟᱹᱨ ᱟᱯᱮ ᱠᱟᱱᱟ᱾ ᱵᱟᱨ ᱵᱟᱨ ᱤᱧ ᱢᱮᱱᱫᱟ ᱡᱮ ᱩᱱᱤ ᱢᱮᱱ ᱠᱟᱫᱟ ᱡᱮ ᱱᱚᱰᱮ ᱴᱟᱠᱟ ᱯᱚᱭᱥᱟ ᱨᱮᱭᱟᱜ ᱫᱷᱟᱱᱫᱟ ᱠᱤᱱ ᱠᱷᱩᱞᱟᱹᱣ ᱠᱟᱫᱟ, ᱢᱟᱱᱮ ᱡᱮᱞᱮᱧ ᱥᱮᱨᱮᱧ ᱟᱹᱛᱩ ᱨᱮᱱ ᱦᱚᱲᱮ ᱢᱮᱛᱟ ᱠᱚ ᱠᱟᱱᱟ᱾ ᱢᱮᱱᱠᱷᱟᱱ ᱡᱮᱞᱮᱧ ᱥᱮᱨᱮᱧ ᱟᱹᱛᱩ ᱨᱮᱱ ᱦᱚᱲ ᱢᱮᱱ ᱫᱟᱠᱚ ᱚᱱᱤᱞ ᱪᱚᱱᱫᱨᱚ ᱢᱟᱱᱰᱤ ᱫᱚ ᱴᱷᱤᱠ ᱜᱮᱭ ᱢᱮᱱᱫᱟᱭ᱾ ᱛᱟᱨ ᱢᱟᱱᱮ ᱢᱟᱞᱚᱛᱤ ᱢᱩᱨᱢᱩ ᱟᱨ ᱵᱟᱝᱠᱟ ᱢᱩᱨᱢᱩ ᱡᱟᱦᱟᱸ ᱤᱛᱩᱱ ᱟᱥᱲᱟ ᱠᱤᱱ ᱪᱟᱞᱟᱣᱮᱫᱟ, ᱱᱚᱣᱟ ᱫᱚ ᱱᱩᱠᱩ ᱠᱚ ᱢᱮᱱᱫᱟ ᱵᱷᱩᱞ ᱜᱮᱭᱟ᱾ ᱩᱫᱩᱜ ᱟᱠᱚ ᱠᱟᱱᱟ᱾ ᱛᱮᱦᱮᱧ ᱪᱮᱠᱟᱛᱮ ᱛᱮᱭᱟᱨ ᱠᱟᱛᱮ ᱯᱮ ᱟᱹᱜᱩ ᱟᱠᱟᱫ ᱠᱚᱣᱟ ᱡᱮ ᱫᱮᱱ ᱱᱩᱭ ᱫᱚ ᱪᱟᱯᱚᱞ ᱨᱮᱭᱟᱜ ᱢᱟᱞᱟ ᱦᱚᱨᱚᱜ ᱟᱯᱮ? ᱚᱠᱚᱭ ᱱᱚᱣᱟ ᱫᱤᱥᱟ ᱱᱤᱨᱫᱮᱥ ᱮ ᱮᱢᱟ ᱠᱚ ᱠᱟᱱᱟ? ᱟᱵᱚᱣᱟᱜ ᱵᱤᱪᱟᱨ ᱟᱪᱟᱨ ᱨᱮᱢᱟ ᱦᱮᱨᱮᱞ ᱠᱚ ᱥᱩᱨᱩᱜᱼᱟ᱾ ᱜᱚᱜᱚ ᱦᱚᱲ ᱛᱮᱦᱮᱧ ᱚᱠᱚᱭ ᱴᱷᱮᱞᱟ ᱞᱟᱦᱟᱭᱮᱫ ᱠᱚᱣᱟ? ᱚᱱᱟ ᱯᱟᱨᱜᱟᱱᱟ ᱢᱚᱦᱚᱞ ᱨᱮᱱ ᱯᱟᱨᱜᱟᱱᱟ ᱠᱚ ᱥᱮᱴᱮᱨ ᱟᱠᱟᱱᱟ ᱟᱨ ᱟᱯᱮ ᱜᱚᱜᱚ ᱦᱚᱲ ᱴᱷᱮᱞᱟ ᱠᱟᱛᱮ ᱯᱮ ᱞᱟᱦᱟᱭᱮᱫ᱾ ᱱᱚᱣᱟ ᱵᱟᱨᱟᱦᱤ ᱡᱟᱦᱟᱸ ᱯᱮ ᱛᱚᱞ ᱟᱠᱟᱫᱟ, ᱱᱚᱣᱟ ᱫᱚ ᱵᱷᱩᱭᱞᱩ ᱜᱮ ᱛᱟᱯᱮᱭᱟ ᱦᱳ᱾ ᱟᱞᱮ ᱪᱮᱫᱟᱜ ᱥᱮ ᱛᱮᱦᱮᱧ ᱯᱮᱭᱟ ᱯᱟᱨᱜᱟᱱᱟ ᱦᱮᱡ ᱠᱟᱛᱮ ᱱᱚᱰᱮ ᱛᱮᱦᱮᱧ ᱥᱚᱞᱚᱭ ᱱᱟᱢᱟ ᱨᱮᱭᱟᱜ ᱠᱚ ᱪᱮᱥᱴᱟᱭᱮᱫᱟ᱾ ᱟᱯᱮ ᱵᱷᱩᱞ ᱵᱩᱡᱟᱵᱩᱡᱤ ᱢᱮᱱᱟᱜ ᱠᱷᱟᱱ ᱥᱚᱞᱚᱭ ᱱᱟᱢᱟ ᱨᱮᱭᱟᱜ ᱱᱚᱣᱟ ᱨᱮᱠᱚ ᱪᱮᱥᱴᱟᱭᱮᱫᱟ, ᱢᱮᱱᱠᱷᱟᱱ ᱱᱚᱣᱟ ᱠᱷᱚᱱ ᱵᱟᱫ ᱠᱟᱛᱮ ᱨᱮᱦᱚᱸ ᱟᱯᱮ ᱯᱟᱨᱜᱟᱱᱟ ᱥᱟᱶᱛᱮ ᱟᱵᱟᱨ ᱟᱨᱚ ᱮᱞᱤᱜᱮᱥᱚᱱ ᱞᱟᱜᱟᱣ ᱨᱮᱭᱟᱜ ᱯᱮ ᱪᱮᱥᱴᱟᱭᱮᱫᱟ᱾ ᱟᱨᱚ ᱡᱩᱛᱟᱹᱨ ᱢᱟᱞᱟ᱾ ᱯᱟᱨᱜᱟᱱᱟ ᱫᱚ ᱛᱮᱦᱮᱧ ᱢᱚᱦᱚᱞ ᱨᱮᱱ ᱫᱚ ᱜᱟᱹᱠᱷᱩᱲ ᱦᱚᱲ ᱫᱚ ᱥᱮ ᱛᱮᱦᱮᱧ ᱠᱟᱹᱢᱤ ᱫᱤᱱ ᱦᱚᱛᱮ ᱛᱮ ᱱᱤᱱᱟᱹᱜ ᱜᱟᱱ ᱠᱚ ᱦᱮᱡ ᱟᱠᱟᱱᱟ ᱦᱳ, ᱱᱚᱣᱟ ᱡᱮᱞᱮᱧ ᱥᱮᱨᱮᱧ ᱟᱹᱛᱩ ᱨᱮ ᱵᱟᱝ ᱠᱚ ᱥᱟᱦᱟᱵᱟ᱾ ᱪᱮᱫ ᱟᱞᱚ ᱫᱷᱚᱢᱠᱤ ᱯᱮ ᱮᱢᱟ ᱞᱮ ᱠᱟᱱᱟ? ᱫᱷᱚᱢᱠᱤ ᱫᱚ ᱟᱞᱚᱯᱮ ᱮᱢᱟ ᱞᱮᱭᱟ᱾ ᱵᱷᱩᱞ ᱵᱩᱡᱟᱵᱩᱡᱤ ᱛᱟᱦᱮᱱᱟ, ᱱᱤᱛᱚᱜ ᱨᱮᱦᱚᱸ ᱟᱯᱮ ᱯᱟᱨᱜᱟᱱᱟ ᱨᱮᱱ ᱦᱚᱲ ᱠᱟᱱᱟ ᱯᱮ᱾ ᱤᱧ ᱫᱚᱧ ᱢᱮᱱᱟ, ᱯᱟᱨᱜᱟᱱᱟ ᱩᱢᱩᱞ ᱨᱮᱜᱮ ᱛᱟᱦᱮᱱ ᱛᱟᱵᱚᱱ ᱯᱮ᱾ ᱡᱟᱦᱟᱸ ᱡᱮᱞᱮᱧ ᱥᱮᱨᱮᱧ ᱟᱹᱛᱩ ᱨᱮ ᱡᱟᱦᱟᱸ ᱮᱞᱤᱜᱮᱥᱚᱱ ᱞᱟᱜᱟᱜ ᱠᱟᱱᱟ, ᱚᱠᱚᱭᱮ ᱞᱟᱜᱟᱭᱮᱫᱟ? ᱥᱟᱶᱛᱟ ᱮᱵᱷᱮᱱ ᱥᱮ ᱚᱱᱤᱞ ᱢᱟᱱᱰᱤ ᱥᱮ ᱵᱩᱥ ᱜᱩᱰᱩ? ᱱᱩᱭ ᱫᱚ ᱛᱮᱦᱮᱧ ᱢᱟᱹᱡᱷᱤ ᱯᱟᱨᱜᱟᱱᱟ ᱢᱚᱦᱚᱞ ᱠᱷᱚᱱ ᱵᱟᱨᱛᱟᱭ ᱮᱢᱟᱭ ᱠᱟᱱᱟ᱾ ᱱᱚᱣᱟ ᱛᱟᱭᱚᱢ ᱡᱩᱫᱤ ᱡᱟᱦᱟᱱᱟᱜ ᱯᱚᱨᱮ ᱵᱚᱱ ᱧᱮᱞ ᱧᱟᱢᱟ, ᱤᱱᱟᱹ ᱠᱷᱟᱱ ᱜᱮ ᱛᱮᱦᱮᱧ ᱢᱚᱦᱚᱞ ᱟᱫᱚᱭ ᱧᱮᱞᱮᱭᱟ, ᱟᱯᱮ ᱫᱚ ᱵᱟᱝ ᱧᱮᱞ ᱦᱩᱭ ᱛᱟᱯᱮᱭᱟ᱾ ᱚᱱᱟ ᱛᱮᱜᱮ ᱛᱮᱦᱮᱧ ᱟᱸᱡᱚᱢ ᱠᱟᱛᱮ ᱛᱮᱦᱮᱧ ᱱᱩᱭ ᱢᱚᱦᱚᱞᱮ ᱥᱮᱴᱮᱨ ᱟᱠᱟᱱᱟ ᱱᱚᱰᱮ᱾ ᱥᱩᱫᱷᱩ ᱢᱤᱫᱴᱟᱝ ᱥᱩᱢᱩᱝ ᱢᱚᱦᱚᱞ ᱵᱟᱹᱱᱩᱭᱟ, ᱱᱚᱛᱮ ᱵᱚᱞᱨᱟᱢᱯᱩᱨ ᱢᱩᱞᱩᱠ ᱢᱮᱱᱟᱭᱟ, ᱟᱯᱥᱟ ᱢᱩᱞᱩᱠ ᱢᱮᱱᱟᱭᱟ, ᱵᱟᱝᱢᱩᱰᱤ ᱢᱩᱞᱩᱠ ᱢᱮᱱᱟᱭᱟ᱾ ᱜᱚᱝᱠᱮ ᱠᱚ, ᱛᱮᱦᱮᱧ ᱟᱯᱮ ᱦᱚᱸ ᱫᱮᱥ ᱫᱩᱱᱤᱭᱟᱹ ᱯᱮ ᱫᱟᱬᱟᱱ ᱛᱟᱵᱚᱱᱟ, ᱥᱮ ᱱᱩᱠᱩ ᱯᱟᱨᱜᱟᱱᱟ ᱢᱚᱦᱚᱞᱟ ᱪᱟᱛᱚᱢ ᱩᱢᱩᱞ ᱯᱮ ᱛᱟᱦᱮᱱ ᱛᱟᱦᱮᱱᱟ, ᱚᱱᱠᱟ ᱟᱞᱚᱯᱮ ᱜᱟᱞᱢᱟᱨᱟᱣ ᱛᱟᱵᱚᱱᱟ᱾ ᱡᱩᱫᱤ ᱵᱷᱩᱞ ᱵᱩᱡᱷᱟᱹᱵᱩᱡᱷᱤ ᱢᱮᱱᱟᱜ ᱛᱟᱯᱮᱭᱟ, ᱤᱱᱟᱹ ᱠᱷᱟᱱ ᱫᱚ ᱟᱯᱮᱭᱟᱜ ᱪᱮᱛᱟᱱ ᱨᱮ ᱯᱟᱨᱜᱟᱱᱟ ᱵᱟᱵᱟ ᱞᱮᱠᱟᱱ ᱦᱚᱲ ᱢᱤᱫᱴᱤᱡ ᱪᱟᱛᱚᱢ ᱩᱢᱩᱞ ᱨᱮ ᱢᱮᱱᱟᱭᱟ᱾ ᱱᱚᱰᱮ ᱥᱚᱫᱚᱨ ᱛᱟᱵᱚᱱ ᱯᱮ᱾ ᱱᱚᱣᱟ ᱠᱚ ᱟᱞᱮ ᱵᱟᱞᱮ ᱥᱟᱵ ᱮᱫᱟ᱾ ᱵᱟᱨ ᱵᱟᱨ ᱞᱮ ᱥᱟᱵᱫᱷᱟᱱ ᱦᱚᱴᱚ ᱠᱟᱯᱮ ᱠᱟᱱᱟ᱾ ᱱᱚᱣᱟ ᱡᱮᱞᱮᱧ ᱥᱮᱨᱮᱧ ᱟᱛᱳ ᱨᱮ ᱮᱞᱤᱜᱮᱥᱚᱱ ᱟᱞᱚᱯᱮ ᱫᱚᱦᱚᱭᱟ᱾ ᱡᱟᱦᱟᱸ ᱱᱩᱭ ᱵᱟᱝᱠᱟ ᱢᱩᱨᱢᱩ ᱢᱟᱞᱚᱛᱤ ᱫᱤ ᱡᱟᱦᱟᱸ ᱡᱟᱭᱜᱟ ᱨᱮᱠᱤᱱ ᱦᱮᱡ ᱟᱠᱟᱱᱟ, ᱟᱯᱮ ᱦᱚᱸ ᱱᱚᱣᱟ ᱨᱮᱭᱟᱜ ᱟᱯᱮ ᱨᱮᱱ ᱜᱤᱫᱽᱨᱟᱹ ᱠᱚ ᱧᱟᱢᱟ᱾ ᱟᱯᱮ ᱱᱚᱣᱟ ᱥᱠᱩᱞ ᱨᱮ ᱜᱤᱫᱽᱨᱟᱹ ᱠᱩᱞ ᱠᱚᱯᱮ ᱟᱨ ᱯᱟᱲᱦᱟᱣ ᱦᱚᱪᱚ ᱟᱠᱚᱯᱮ, ᱜᱚᱲᱚ ᱮᱢᱟᱭ ᱯᱮ᱾ ᱡᱩᱫᱤ ᱵᱟᱹᱲᱤᱡ ᱯᱮ ᱠᱟᱹᱢᱤᱭᱟ, ᱤᱱᱟᱹ ᱠᱷᱟᱱ ᱯᱟᱨᱜᱟᱱᱟ ᱢᱚᱦᱚᱞ ᱦᱚᱦᱚᱛᱮ ᱫᱤᱥᱩᱣᱟᱹᱭ ᱵᱟᱫᱽᱫᱷᱚᱜ ᱠᱟᱱᱟ᱾ ᱱᱤᱭᱟᱹ ᱜᱮ ᱛᱮᱦᱮᱧ ᱱᱚᱰᱮ ᱞᱮ ᱢᱮᱱ ᱦᱚᱴᱚ ᱠᱟᱜ ᱠᱟᱱᱟ᱾ ᱛᱮᱦᱮᱧ ᱟᱞᱮᱭᱟᱜ ᱠᱟᱹᱢᱤ ᱞᱮ ᱮᱦᱚᱵᱟ᱾ ᱱᱤᱭᱟᱹ ᱠᱚ ᱢᱮᱱ ᱠᱟᱛᱮ ᱜᱮ ᱫᱤᱥᱚᱢ ᱦᱚᱲ ᱴᱷᱮᱱ ᱟᱫᱚ ᱟᱞᱚᱵᱚᱱ ᱵᱟᱲᱦᱟᱣ ᱢᱟ᱾ ᱱᱩᱠᱩ ᱱᱚᱰᱮ ᱱᱚᱣᱟ ᱟᱹᱛᱩ ᱨᱮᱭᱟᱜ, ᱱᱚᱣᱟ ᱡᱮᱞᱮᱧ ᱥᱮᱨᱮᱧ ᱟᱹᱛᱩ ᱨᱮᱭᱟᱜ ᱱᱚᱣᱟ ᱢᱳᱴᱤᱵᱷ ᱵᱩᱡᱷᱟᱹᱣ ᱧᱟᱢᱮᱱᱟ ᱪᱮᱫ ᱠᱟᱱᱟ, ᱟᱫᱚ ᱱᱚᱣᱟ ᱵᱟᱵᱚᱱ ᱪᱟᱞᱟᱣ ᱦᱚᱪᱚᱣᱟᱜᱼᱟ᱾ ᱛᱮᱦᱮᱧ ᱡᱩᱫᱤ ᱟᱨᱚ ᱵᱟᱲᱟᱵᱟᱹᱲᱛᱤ ᱵᱚᱱ ᱧᱮᱞ ᱧᱟᱢᱟ, ᱤᱱᱟᱹ ᱠᱷᱟᱱ ᱱᱚᱰᱮ ᱢᱤᱫᱴᱤᱡ ᱡᱟᱹᱨᱤ ᱛᱮᱵᱚᱱ ᱵᱟᱫᱽᱫᱷᱚᱜᱼᱟ, ᱟᱨ ᱵᱟᱝᱠᱷᱟᱱ ᱟᱨᱚ ᱢᱚᱦᱚᱞ ᱦᱚᱦᱚ ᱛᱮᱵᱚᱱ ᱵᱟᱫᱽᱫᱷᱚᱜᱼᱟ᱾ ᱥᱮ ᱪᱮᱫ ᱯᱮ ᱢᱮᱱᱮᱫ ᱛᱟᱵᱚᱱᱟ? ᱛᱟᱦᱞᱮ ᱠᱷᱟᱱ ᱫᱚ ᱟᱫᱚ ᱟᱞᱚᱯᱮ ᱢᱚᱱᱮ ᱛᱟᱵᱚᱱᱟ ᱵᱚᱭᱦᱟ, ᱛᱮᱦᱮᱧ ᱱᱚᱣᱟ ᱡᱮᱞᱮᱧ ᱥᱮᱨᱮᱧ ᱟᱹᱛᱩ ᱜᱮ ᱥᱟᱱᱛᱟᱲ ᱟᱹᱛᱩ ᱢᱮᱱᱟᱜᱼᱟ ᱢᱮᱱᱛᱮ ᱫᱚ᱾ ᱟᱭᱢᱟ ᱦᱟᱡᱟᱨ ᱦᱟᱡᱟᱨ ᱥᱟᱱᱛᱟᱲ ᱟᱹᱛᱩ ᱢᱮᱱᱟᱜᱼᱟ, ᱢᱮᱱᱠᱷᱟᱱ ᱡᱟᱦᱟᱸ ᱛᱤᱱᱟᱹᱜ ᱯᱮ ᱧᱮᱞᱮᱫ ᱠᱚ ᱛᱟᱵᱚᱱᱟ, ᱤᱱᱟᱹ ᱟᱹᱛᱩ ᱨᱮᱱ ᱜᱮ ᱥᱟᱺᱜᱤᱧ ᱥᱟᱺᱜᱤᱧ ᱥᱤᱞᱫᱟ ᱢᱩᱞᱩᱠ, ᱡᱷᱟᱲᱜᱨᱟᱢ, ᱦᱟᱱᱟ ᱢᱮᱫᱽᱱᱟᱯᱩᱨ, ᱟᱹᱰᱤ ᱥᱟᱺᱜᱤᱧ ᱥᱟᱺᱜᱤᱧ ᱨᱮᱞᱮ ᱦᱮᱡ ᱟᱠᱟᱱᱟ᱾ ᱢᱟᱱᱮ ᱵᱩᱡᱷᱟᱹᱣ ᱫᱟᱲᱮᱭᱟᱜ ᱠᱟᱱᱟ ᱯᱮ, ᱢᱤᱫᱴᱤᱡ ᱢᱟᱱ ᱥᱚᱱᱢᱟᱱ ᱨᱮᱭᱟᱜ ᱵᱮᱯᱟᱨ ᱢᱮᱱᱟᱜᱼᱟ᱾ ᱱᱚᱰᱮ ᱡᱟᱦᱟᱸ ᱛᱤᱱᱟᱹᱜ ᱫᱤᱠᱩ ᱯᱩᱥᱤ ᱠᱚᱠᱚ ᱦᱤᱡᱩᱜ ᱠᱟᱱᱟ, ᱱᱩᱠᱩ ᱦᱚᱸ ᱟᱯᱮ ᱚᱯᱚᱢᱟᱱ ᱞᱮᱠᱟ ᱠᱚ ᱵᱩᱡᱷᱟᱹᱣ ᱠᱮᱫᱟ᱾ ᱦᱮᱡ ᱞᱮᱱᱟ ᱠᱚ ᱱᱚᱰᱮ, ᱫᱟᱠᱟ ᱩᱛᱩ ᱠᱚ ᱜᱤᱫᱽᱨᱟᱹ ᱠᱚ ᱠᱷᱟᱣᱟᱭᱮᱫ ᱠᱚ ᱛᱟᱦᱮᱱᱟ᱾ ᱱᱚᱣᱟ ᱫᱚ ᱮᱠᱫᱚᱢ ᱡᱩᱠᱛᱤ ᱢᱮᱱᱛᱮ ᱵᱟᱝ ᱦᱩᱭᱩᱜ ᱠᱟᱱᱟ᱾ ᱟᱞᱮ ᱦᱚᱸ ᱚᱱᱤᱞ ᱢᱟᱱᱰᱤ ᱞᱟᱹᱭᱟ᱾ ᱛᱮᱦᱮᱧ ᱱᱩᱠᱩ ᱴᱷᱮᱱ ᱟᱞᱮ ᱵᱟᱵᱚᱱ ᱠᱷᱮᱞ ᱞᱮᱭᱟ᱾ ᱚᱱᱤᱞ ᱢᱟᱱᱰᱤ ᱟᱨ ᱥᱟᱶᱛᱟ ᱮᱵᱷᱮᱱ ᱱᱩᱠᱤᱱ ᱱᱚᱰᱮ ᱡᱟᱦᱟᱸ ᱞᱮᱠᱟ ᱛᱮᱦᱮᱧ ᱱᱚᱰᱮ ᱮᱞᱤᱜᱮᱥᱚᱱ ᱠᱤᱱ ᱞᱟᱜᱟᱣ ᱮᱫᱟ, ᱟᱞᱮ ᱞᱮ ᱵᱟᱲᱟᱭ ᱫᱟᱲᱮᱭᱟᱜ ᱠᱟᱱᱟ᱾ ᱢᱳᱴᱤᱵᱷ ᱮᱢ ᱧᱮᱞᱚᱜ ᱠᱟᱱᱟ, ᱚᱱᱟ ᱛᱮᱜᱮ ᱵᱟᱝ ᱠᱤᱱ ᱦᱮᱡ ᱠᱟᱱᱟ ᱱᱚᱰᱮ ᱛᱮᱦᱮᱧ᱾ ᱵᱟᱝᱠᱷᱟᱱ ᱟᱞᱮ ᱦᱚᱦᱚ ᱚᱱᱟ ᱠᱟᱛᱷᱟ ᱫᱚ ᱵᱟᱠᱚ ᱥᱟᱵ ᱫᱟ ᱛᱚ᱾ ᱦᱚᱦᱚᱣᱟᱫ ᱠᱚ ᱛᱟᱦᱮᱸᱫ ᱞᱮ, ᱥᱟᱶᱛᱟ ᱮᱵᱷᱮᱱ᱾ ᱟᱞᱮ ᱵᱟᱵᱟ ᱯᱟᱲᱦᱟᱣ ᱠᱟᱱᱟ᱾ ᱛᱷᱤᱨᱚᱜ ᱛᱟᱵᱚᱱ ᱯᱮ, ᱥᱟᱶᱛᱟ ᱮᱵᱷᱮᱱ ᱦᱚᱸᱞᱮ ᱦᱚᱦᱚ ᱠᱟᱫᱮᱭᱟ᱾ ᱚᱱᱤᱞ ᱢᱟᱱᱰᱤ ᱦᱚᱸ ᱞᱮ ᱦᱚᱦᱚ ᱠᱟᱫᱮᱭᱟ᱾ ᱵᱷᱩᱥ ᱜᱩᱰᱟᱹ ᱦᱚᱸᱞᱮ ᱦᱚᱦᱚ ᱠᱟᱫᱮᱭᱟ᱾ ᱠᱚᱞ ᱨᱮᱠᱚᱨᱰᱤᱝ ᱱᱤᱛ ᱨᱮᱦᱚᱸ ᱢᱮᱱᱟᱜ ᱜᱮᱛᱟᱞᱮᱭᱟ, ᱯᱨᱚᱢᱟᱱ ᱵᱟᱭ ᱯᱨᱚᱢᱟᱱ ᱢᱮᱱᱟᱜ ᱛᱟᱞᱮᱭᱟ᱾ ᱢᱮᱱᱠᱷᱟᱱ ᱱᱩᱭ ᱱᱚᱣᱟ ᱟᱸᱡᱚᱢ ᱠᱟᱛᱮ ᱩᱱᱟᱹᱜ ᱥᱟᱺᱜᱤᱧ ᱠᱷᱚᱱ ᱢᱟᱞᱫᱟ ᱠᱷᱚᱱ ᱡᱚᱠᱷᱚᱱᱮ ᱦᱮᱡ ᱫᱟᱲᱮᱭᱟᱜᱼᱟ, ᱚᱱᱤᱞ ᱢᱟᱱᱰᱤ ᱱᱚᱣᱟ ᱠᱟᱱᱴᱟᱰᱤ ᱠᱷᱚᱱ ᱪᱮᱫᱟᱜ ᱱᱚᱰᱮ ᱵᱟᱭ ᱨᱟᱠᱟᱵ ᱫᱟᱲᱮᱭᱟᱜᱼᱟ? ᱪᱮᱫᱟᱜ ᱱᱚᱣᱟ ᱪᱷᱟᱛᱱᱟ ᱠᱷᱚᱱᱟᱜ ᱱᱩᱭ ᱥᱟᱶᱛᱟ ᱮᱵᱷᱮᱱ ᱵᱟᱭ ᱦᱮᱡ ᱫᱟᱲᱮᱭᱟᱜᱼᱟ? ᱱᱚᱝᱠᱟ ᱞᱟᱹᱭ ᱵᱮᱱ ᱠᱟᱱᱟᱧ, ᱮᱠᱫᱚᱢ ᱟᱞᱚᱵᱮᱱ ᱠᱟᱹᱢᱤᱭᱟ, ᱟᱨ ᱵᱟᱝᱠᱷᱟᱱ ᱟᱵᱮᱱᱟᱜ ᱟᱛᱳ ᱨᱮ ᱢᱟᱹᱡᱷᱤ ᱵᱟᱵᱟ ᱢᱮᱱ ᱠᱟᱛᱮ ᱫᱤᱥᱩᱣᱟ ᱫᱩᱲᱩᱵ ᱛᱮᱞᱮ ᱵᱟᱫᱽᱫᱷᱚᱜ ᱠᱟᱱᱟ, ᱵᱟᱨᱛᱟᱧ ᱮᱢᱟᱵᱮᱱ ᱠᱟᱱᱟ, ᱚᱱᱤᱞ ᱢᱟᱱᱰᱤ ᱟᱨ ᱥᱟᱶᱛᱟ ᱮᱵᱷᱮᱱ᱾ ᱟᱨ ᱵᱩᱥ ᱜᱩᱰᱩ ᱦᱚᱸᱧ ᱢᱮᱛᱟᱭ ᱠᱟᱱᱟ ᱡᱮ ᱟᱵᱚᱣᱟᱜ ᱥᱚᱢᱟᱡᱽ ᱥᱟᱶᱛᱟ ᱚᱠᱟ ᱞᱮᱠᱟᱨᱮ ᱞᱟᱦᱟᱱᱛᱤᱜᱼᱟ, ᱱᱚᱝᱠᱟ ᱜᱮᱢ ᱞᱟᱹᱭ ᱛᱟᱵᱚᱱᱟ᱾ ᱟᱵᱚᱣᱟᱜ ᱡᱟᱛᱮ ᱢᱟᱱᱮ ᱠᱷᱟᱨᱟᱯ ᱵᱷᱟᱵᱽ ᱠᱟᱛᱮ ᱱᱚᱣᱟ ᱠᱚᱢ ᱪᱮᱥᱴᱟᱭ ᱛᱟᱵᱚᱱᱟ, ᱢᱟᱱᱮ ᱛᱟᱞᱚᱢ ᱠᱟᱛᱮᱢ ᱫᱚᱦᱚᱭ ᱛᱟᱵᱚᱱᱟ᱾ ᱟᱵᱚᱨᱮᱱ ᱥᱟᱱᱟᱢ ᱜᱮ ᱢᱮᱱᱟᱜ ᱠᱚᱣᱟ, ᱥᱟᱱᱟᱢ ᱜᱮ ᱢᱤᱫ ᱛᱮᱠᱚ ᱟᱸᱡᱚᱢ ᱢᱟ, ᱥᱟᱱᱟᱢ ᱜᱮ ᱟᱵᱚᱱ ᱢᱤᱫ ᱛᱮᱵᱚᱱ ᱛᱟᱦᱮᱱ ᱦᱩᱭᱩᱜ ᱛᱟᱵᱚᱱᱟ᱾ ᱱᱤᱭᱟᱹ ᱠᱚ ᱢᱮᱱ ᱵᱟᱲᱟ ᱠᱟᱛᱮ ᱜᱮ ᱤᱧ ᱱᱚᱰᱮ ᱜᱤᱧ ᱢᱩᱪᱟᱹᱫᱮᱫ ᱛᱟᱵᱚᱱᱟ᱾ ᱥᱟᱱᱟᱢ ᱠᱚ ᱡᱚᱦᱟᱨ ᱜᱮ, ᱫᱤᱥᱩᱣᱟ ᱠᱚ᱾ ᱟᱵᱚᱣᱟᱜ ᱠᱟᱹᱢᱤ ᱱᱤᱛᱚᱜ ᱵᱚᱱ ᱮᱛᱚᱦᱚᱵᱟ, ᱟᱵᱚᱣᱟᱜ ᱚᱠᱛᱚ ᱵᱟᱹᱱᱩᱜᱼᱟ᱾ ᱜᱟᱞᱢᱟᱨᱟᱣ ᱟᱫᱚ ᱡᱟᱦᱟᱸ ᱞᱟᱹᱭᱛᱮ ᱤᱧᱤᱧ ᱨᱚᱲ ᱦᱚᱪᱚ ᱞᱮᱫᱮᱭᱟ, ᱤᱧᱟᱹᱜ ᱨᱚᱲ ᱠᱤᱱᱛᱩ ᱵᱷᱩᱞ ᱦᱩᱭᱱᱟ᱾ ᱡᱟᱦᱟᱸ ᱢᱚᱱᱮ ᱠᱟᱛᱮ ᱤᱧ ᱱᱚᱰᱮᱧ ᱨᱚᱲ ᱦᱚᱪᱚᱭᱮ ᱠᱟᱱ ᱛᱟᱦᱮᱸᱫ, ᱛᱤᱦᱤᱧ ᱩᱱᱤ ᱥᱚᱛ ᱠᱟᱛᱮ ᱱᱚᱰᱮ ᱦᱮᱡ ᱮᱱᱟᱭ, ᱵᱟᱠᱷᱟᱡ ᱦᱮᱡ ᱠᱚᱜᱼᱟ? ᱱᱚᱣᱟ ᱟᱯᱮ ᱡᱮᱞᱮᱧ ᱥᱮᱨᱮᱧ ᱟᱹᱛᱩ ᱨᱮᱱ ᱦᱚᱲ ᱵᱟᱝᱯᱮ ᱵᱩᱡᱽ ᱫᱟᱲᱮᱭᱟᱜ ᱠᱟᱱᱟ᱾ ᱥᱩᱫᱷᱩ ᱩᱱᱤᱭᱟᱜ ᱨᱚᱲ ᱯᱮ ᱟᱡ ᱫᱤᱥᱟᱹᱭᱮᱫᱟ᱾ ᱟᱨᱮ ᱨᱳᱥᱴ ᱛᱤᱨᱮ ᱨᱳᱥᱴ ᱠᱟᱫᱟ, ᱚᱱᱟ ᱤᱭᱩᱴᱤᱭᱩᱵ ᱨᱮ ᱥᱟᱨᱪ ᱛᱟᱵᱚᱱ ᱯᱮ᱾ ᱱᱩᱭ ᱨᱳᱥᱴᱟᱨ ᱛᱤᱨᱮ ᱨᱟᱠᱟᱵ ᱮᱱᱟ? ᱢᱤᱫᱴᱟᱝ ᱨᱳᱥᱴ ᱢᱤᱫ ᱦᱚᱲ ᱛᱤᱨᱮ ᱨᱳᱥᱴ ᱮᱭᱟ? ᱡᱚᱠᱷᱚᱱ ᱩᱱᱤ ᱵᱟᱹᱲᱤᱡ ᱠᱟᱛᱷᱟᱭ ᱨᱚᱲᱟ᱾ ᱚᱱᱟ ᱢᱟᱲᱟᱝ ᱠᱤ ᱱᱩᱭ ᱨᱳᱥᱴᱟᱨ ᱢᱤᱫ ᱫᱤᱱ ᱦᱚᱸ ᱱᱚᱣᱟ ᱡᱮᱞᱮᱧ ᱥᱮᱨᱮᱧ ᱟᱹᱛᱩ ᱡᱚᱠᱷᱚᱱ ᱫᱤᱥᱚᱢ ᱫᱤᱥᱚᱢ ᱨᱮᱱ ᱦᱚᱲ ᱠᱚ ᱥᱟᱨᱦᱟᱣᱮᱫᱟ, ᱱᱩᱭ ᱨᱳᱥᱴᱟᱨ ᱠᱤ ᱢᱤᱫ ᱫᱷᱟᱣ ᱦᱚᱸ ᱵᱟᱹᱲᱤᱡ ᱠᱟᱛᱷᱟᱭ ᱨᱚᱲ ᱠᱟᱫᱟ? ᱛᱤᱨᱮ ᱨᱚᱲ ᱠᱟᱫᱟ? ᱚᱱᱤᱞ ᱪᱚᱱᱫᱨᱚ ᱢᱟᱱᱰᱤ ᱡᱚᱠᱷᱚᱱᱮ ᱢᱮᱱ ᱠᱮᱫᱟ, ᱱᱩᱭ ᱛᱩᱠᱤᱱ ᱫᱷᱟᱱᱫᱟᱵᱟᱡᱽ ᱠᱤᱱ ᱠᱷᱩᱞᱟᱹᱣ ᱠᱟᱫᱟ᱾ ᱵᱟᱨ ᱵᱟᱨ ᱤᱧ ᱚᱱᱟ ᱠᱟᱛᱷᱟ ᱟᱯᱮᱧ ᱩᱭᱦᱟᱹᱨ ᱟᱯᱮ ᱠᱟᱱᱟ᱾ ᱵᱟᱨ ᱵᱟᱨ ᱤᱧ ᱢᱮᱱᱫᱟ ᱡᱮ ᱩᱱᱤ ᱢᱮᱱ ᱠᱟᱫᱟ ᱡᱮ ᱱᱚᱰᱮ ᱴᱟᱠᱟ ᱯᱚᱭᱥᱟ ᱨᱮᱭᱟᱜ ᱫᱷᱟᱱᱫᱟ ᱠᱤᱱ ᱠᱷᱩᱞᱟᱹᱣ ᱠᱟᱫᱟ, ᱢᱟᱱᱮ ᱡᱮᱞᱮᱧ ᱥᱮᱨᱮᱧ ᱟᱹᱛᱩ ᱨᱮᱱ ᱦᱚᱲᱮ ᱢᱮᱛᱟ ᱠᱚ ᱠᱟᱱᱟ᱾ ᱢᱮᱱᱠᱷᱟᱱ ᱡᱮᱞᱮᱧ ᱥᱮᱨᱮᱧ ᱟᱹᱛᱩ ᱨᱮᱱ ᱦᱚᱲ ᱢᱮᱱ ᱫᱟᱠᱚ ᱚᱱᱤᱞ ᱪᱚᱱᱫᱨᱚ ᱢᱟᱱᱰᱤ ᱫᱚ ᱴᱷᱤᱠ ᱜᱮᱭ ᱢᱮᱱᱫᱟ᱾ ᱛᱟᱨ ᱢᱟᱱᱮ ᱢᱟᱞᱚᱛᱤ ᱢᱩᱨᱢᱩ ᱟᱨ ᱵᱟᱝᱠᱟ ᱢᱩᱨᱢᱩ ᱡᱟᱦᱟᱸ ᱤᱛᱩᱱ ᱟᱥᱲᱟ ᱠᱤᱱ ᱪᱟᱞᱟᱣᱮᱫᱟ, ᱱᱚᱣᱟ ᱫᱚ ᱱᱩᱠᱩ ᱠᱚ ᱢᱮᱱᱫᱟ ᱵᱷᱩᱞ ᱜᱮᱭᱟ᱾ ᱛᱟᱦᱞᱮ ᱟᱯᱮ ᱱᱚᱣᱟ ᱡᱚᱛᱚ ᱦᱚᱲᱟᱜ ᱵᱟᱨᱛᱟ ᱠᱟᱱᱟ ᱥᱮ ᱠᱤᱪᱷᱩ ᱦᱚᱲ ᱴᱷᱮᱞᱟ ᱠᱩᱪᱞᱟᱹ ᱠᱟᱛᱮ ᱟᱯᱮ ᱠᱚ ᱨᱚᱲ ᱦᱚᱪᱚᱭᱮᱫ ᱯᱮᱭᱟ? ᱟᱞᱮ ᱛᱚᱞᱮ ᱵᱩᱡᱽ ᱫᱟ ᱠᱤᱪᱷᱩ ᱦᱚᱲ ᱠᱚ ᱯᱟᱲᱦᱟᱣ ᱟᱠᱟᱫ ᱯᱮᱭᱟ, ᱟᱨ ᱵᱟᱠᱷᱟᱡ ᱤᱭᱩᱴᱤᱭᱩᱵ ᱯᱩᱨᱟᱹ ᱯᱮ ᱧᱮᱞ ᱠᱮᱭᱟ, ᱯᱷᱮᱥᱵᱩᱠ ᱯᱩᱨᱟᱹ ᱯᱮ ᱜᱷᱟᱴᱟᱣ ᱠᱮᱭᱟ᱾ ᱛᱮᱦᱮᱧ ᱤᱧᱟᱹᱜ ᱡᱚᱠᱷᱚᱱ ᱯᱮ ᱯᱨᱚᱥᱱᱚᱭᱮᱫᱟ ᱢᱟᱞᱚᱛᱤ ᱫᱮᱵᱤ ᱥᱠᱩᱞ ᱪᱮᱫᱟᱜ ᱚᱞ ᱟᱠᱟᱱᱟ, ᱟᱨᱮ ᱵᱷᱟᱭ, ᱟᱯᱮ ᱜᱚᱲᱚ ᱜᱚᱯᱚᱲᱚ ᱠᱟᱛᱮ ᱢᱟᱞᱚᱛᱤ ᱫᱤ ᱚᱱᱟ ᱵᱩᱡᱷᱟᱹᱣ ᱯᱮ ᱡᱮ ᱡᱟᱦᱟᱸᱭ ᱱᱚᱣᱟ ᱠᱚ ᱟᱹᱜᱩ ᱦᱚᱴᱚ ᱠᱟᱜᱼᱟ ᱩᱱᱨᱮ ᱟᱞᱮᱢ ᱦᱚᱦᱚ ᱟᱞᱮᱭᱟ, ᱟᱞᱮ ᱢᱟᱲᱟᱝ ᱮᱢ ᱩᱫᱩᱜ ᱟᱞᱮᱭᱟ᱾ ᱦᱚᱲ ᱫᱚ ᱟᱯᱮᱭᱟᱜ᱾ ᱟᱵᱟᱨ ᱱᱩᱠᱩ ᱯᱩᱨᱟᱹ ᱟᱯᱮ ᱢᱟᱞᱚᱛᱤ ᱫᱤᱭᱟᱜ ᱠᱟᱹᱴᱤᱡ ᱦᱚᱸ ᱵᱷᱩᱞ ᱵᱟᱹᱱᱩᱜᱼᱟ᱾ ᱟᱨ ᱜᱷᱩᱥ ᱜᱩᱰᱩᱣᱟᱜ ᱛᱮᱦᱮᱧ ᱡᱩᱫᱤ ᱵᱷᱩᱞ ᱯᱮ ᱧᱮᱞ ᱫᱟ, ᱛᱚ ᱟᱜᱮ ᱚᱱᱤᱞ ᱪᱚᱱᱫᱨᱚ ᱢᱟᱱᱰᱤ ᱱᱚᱣᱟ ᱨᱳᱥᱴᱤᱝ ᱫᱚᱭ ᱮᱦᱚᱵ ᱟᱠᱟᱫᱟ᱾ ᱩᱱᱤ ᱡᱩᱫᱤ ᱵᱷᱟᱞᱤ ᱵᱟᱭ ᱨᱚᱲ ᱫᱟ, ᱮᱱᱠᱷᱟᱱ ᱵᱟᱹᱲᱤᱡ ᱪᱮᱫ ᱞᱟᱹᱜᱤᱫ ᱨᱚᱲᱟ? ᱟᱨ ᱛᱤᱦᱤᱧ ᱡᱟᱦᱟᱸ ᱛᱤᱱᱟᱹᱜ ᱨᱳᱥᱴ ᱵᱷᱤᱰᱤᱭᱳ ᱠᱚ ᱵᱮᱱᱟᱣ ᱮᱫᱟ, ᱚᱱᱟ ᱯᱨᱚᱛᱷᱚᱢ ᱨᱮᱜᱮ ᱠᱚ ᱢᱮᱱᱟ, 18 ᱵᱚᱪᱷᱚᱨ ᱠᱷᱚᱱ ᱪᱮᱛᱟᱱ ᱠᱚ ᱧᱮᱞ ᱛᱟᱵᱚᱱ ᱯᱮ᱾ ᱱᱚᱣᱟ ᱨᱮᱫᱚ ᱦᱟᱸᱜ ᱵᱷᱟᱞᱤ ᱠᱟᱛᱷᱟ ᱫᱚ ᱵᱟᱝ ᱨᱚᱲᱚᱜᱚᱜᱼᱟ᱾ ᱫᱟᱲᱮᱭᱟᱜ ᱠᱷᱟᱱ ᱯᱮ ᱦᱮᱰᱯᱷᱳᱱ ᱞᱟᱜᱟ ᱠᱟᱛᱮ ᱟᱸᱡᱚᱢ ᱛᱟᱵᱚᱱ ᱯᱮ᱾ ᱜᱚᱜᱚ ᱦᱚᱲ ᱠᱚᱫᱚ ᱪᱤᱠᱟᱛᱮ ᱱᱚᱣᱟ ᱵᱷᱤᱰᱤᱭᱳ ᱠᱚ ᱧᱮᱞ ᱮᱫᱟ? ᱥᱮ ᱟᱯᱮ ᱯᱮ ᱩᱫᱩᱜ ᱟᱠᱚ ᱠᱟᱱᱟ? ᱛᱮᱦᱮᱧ ᱪᱤᱠᱟᱛᱮ ᱛᱮᱭᱟᱨ ᱠᱟᱛᱮ ᱯᱮ ᱟᱹᱜᱩ ᱟᱠᱟᱫ ᱠᱚᱣᱟ ᱡᱮ ᱫᱮᱱ ᱱᱩᱭ ᱫᱚ ᱪᱟᱯᱚᱞ ᱨᱮᱭᱟᱜ ᱢᱟᱞᱟ ᱦᱚᱨᱚᱜ ᱟᱭ ᱯᱮ? ᱚᱠᱚᱭ ᱱᱚᱣᱟ ᱫᱤᱥᱟ ᱱᱤᱨᱫᱮᱥ ᱮ ᱮᱢᱟ ᱠᱚ ᱠᱟᱱᱟ? ᱟᱵᱚᱣᱟᱜ ᱵᱤᱪᱟᱨ ᱟᱪᱟᱨ ᱨᱮᱢᱟ ᱦᱮᱨᱮᱞ ᱠᱚ ᱥᱩᱨᱩᱜᱼᱟ᱾ ᱜᱚᱜᱚ ᱦᱚᱲ ᱛᱤᱦᱤᱧ ᱚᱠᱚᱭ ᱴᱷᱮᱞᱟ ᱞᱟᱦᱟᱭᱮᱫ ᱠᱚᱣᱟ? ᱚᱱᱛᱮ ᱫᱚ ᱤᱠᱟᱹ ᱠᱟᱜ ᱢᱮ, ᱱᱚᱛᱮ ᱛᱤᱸᱜᱩ ᱢᱮ᱾ ᱛᱤᱦᱤᱧ ᱯᱮᱭᱟ ᱯᱟᱨᱜᱟᱱᱟ ᱢᱚᱦᱚᱞ ᱨᱮᱱ ᱯᱟᱨᱜᱟᱱᱟ ᱠᱚ ᱥᱮᱴᱮᱨ ᱟᱠᱟᱱᱟ, ᱟᱨ ᱟᱯᱮ ᱜᱚᱜᱚ ᱦᱚᱲ ᱴᱷᱮᱞᱟ ᱠᱟᱛᱮ ᱯᱮ ᱞᱟᱦᱟᱭᱮᱫ ᱠᱚᱣᱟ᱾ ᱫᱤᱥᱟᱹᱭ ᱛᱟᱵᱚᱱ ᱯᱮ, ᱱᱩᱭ ᱥᱟᱶᱛᱟ ᱮᱵᱷᱮᱱ ᱜᱮ ᱦᱟᱱᱟ ᱦᱩᱲᱟ ᱨᱮ, ᱢᱚᱨ ᱡᱚᱝᱜᱚᱞᱯᱩᱨ ᱨᱮ, ᱱᱩᱭ ᱥᱟᱶᱛᱟ ᱮᱵᱷᱮᱱ ᱜᱮ ᱢᱚᱨ ᱡᱚᱝᱜᱚᱞᱯᱩᱨ ᱨᱮ ᱞᱟᱹᱲᱦᱟᱹᱭ ᱮ ᱥᱨᱤᱥᱴᱤ ᱠᱟᱫᱟ, ᱛᱤᱦᱤᱧ ᱫᱷᱟᱹᱵᱤᱡ ᱦᱚᱸ ᱵᱟᱝ ᱢᱮᱴᱟᱣ ᱠᱟᱱᱟ᱾ ᱛᱤᱦᱤᱧ ᱦᱚᱸ ᱩᱱᱠᱩ ᱦᱚᱲ ᱵᱟᱨ ᱵᱷᱟᱜᱽ ᱨᱮ ᱦᱮᱱᱟᱜ ᱠᱚᱣᱟ᱾ ᱠᱚᱞᱟᱵᱟᱱᱤ ᱨᱮ ᱞᱟᱹᱲᱦᱟᱹᱭ ᱮ ᱥᱨᱤᱥᱴᱤ ᱠᱟᱫᱟ, ᱛᱤᱦᱤᱧ ᱦᱚᱸ ᱩᱱᱠᱩ ᱦᱚᱲ ᱵᱟᱠᱚ ᱢᱮᱥᱟ ᱫᱟᱲᱮ ᱠᱟᱫᱟ᱾ ᱟᱨ ᱩᱱᱤ ᱥᱟᱶᱛᱟ ᱮᱵᱷᱮᱱ ᱟᱨ ᱩᱱᱤ ᱚᱱᱤᱞ ᱪᱚᱱᱫᱨᱚ ᱢᱟᱱᱰᱤ ᱜᱮ ᱱᱚᱣᱟ ᱞᱟᱹᱲᱦᱟᱹᱭ ᱥᱨᱤᱥᱴᱤ ᱦᱚᱴᱚ ᱠᱟᱜ ᱠᱟᱱᱟ᱾ ᱟᱞᱮ ᱫᱚ ᱡᱩᱛ ᱞᱟᱹᱜᱤᱫ ᱞᱮ ᱦᱮᱡ ᱞᱮᱱᱟ᱾ ᱟᱯᱮ ᱩᱱᱠᱩ ᱠᱚᱣᱟᱜ ᱠᱟᱛᱷᱟ ᱛᱮ ᱛᱤᱦᱤᱧ ᱨᱳᱥᱴᱤᱝ ᱟᱜ ᱠᱟᱛᱷᱟ ᱫᱚᱯᱮ ᱥᱟᱵ ᱫᱟ᱾ ᱟᱨ ᱚᱱᱤᱞ ᱪᱚᱱᱫᱨᱚ ᱢᱟᱱᱰᱤ ᱪᱮᱫ ᱞᱟᱹᱜᱤᱫ ᱱᱚᱣᱟ ᱫᱷᱟᱱᱫᱟᱵᱟᱡᱽ ᱠᱟᱛᱷᱟᱭ ᱢᱮᱱᱫᱟ? ᱚᱱᱟ ᱫᱚ ᱩᱠᱩᱨ ᱯᱮ ᱢᱮᱱᱫᱟ? ᱩᱱᱤ ᱡᱩᱫᱤ ᱵᱟᱭ ᱢᱮᱱ ᱠᱮᱭᱟ, ᱛᱮᱦᱮᱧ ᱢᱤᱫᱴᱟᱝ ᱦᱚᱸ ᱨᱳᱥᱴᱟᱨ ᱢᱤᱫ ᱠᱟᱛᱷᱟ ᱦᱚᱸ ᱵᱟᱠᱚ ᱢᱮᱱ ᱠᱮᱭᱟ᱾ ᱩᱱᱤ ᱢᱮᱱ ᱯᱚᱨᱮ ᱜᱮ ᱡᱟᱦᱟᱸ ᱛᱤᱱᱟᱹᱜ ᱨᱳᱥᱴᱟᱨ ᱚᱱᱤᱞ ᱪᱚᱱᱫᱨᱚ ᱢᱟᱱᱰᱤ ᱠᱚ ᱨᱳᱥᱴ ᱠᱟᱫᱮᱭᱟ, ᱛᱟᱨᱯᱚᱨᱮ ᱥᱟᱶᱛᱟ ᱮᱵᱷᱮᱱ ᱠᱚ ᱨᱳᱥᱴ ᱠᱟᱫᱮᱭᱟ, ᱛᱟᱨᱯᱚᱨᱮ ᱩᱱᱠᱤᱱ ᱚᱱᱟ ᱯᱨᱮᱯᱮᱠᱠᱷᱤᱛ ᱛᱮ ᱡᱟᱦᱟᱸ ᱞᱮᱠᱟ ᱠᱟᱛᱷᱟ ᱠᱤᱱ ᱨᱚᱲ ᱠᱟᱫᱟ, ᱚᱱᱟ ᱞᱮᱠᱟᱛᱮ ᱡᱟᱦᱟᱸᱭ ᱠᱚ ᱮᱱᱦᱤᱞᱳᱜ ᱫᱷᱚᱨᱚᱢ ᱞᱚᱴᱟ ᱫᱟᱜ ᱥᱩᱨ ᱠᱟᱛᱮ ᱞᱮ ᱢᱮᱱᱫᱟ, ᱥᱟᱹᱨᱤ ᱠᱟᱛᱷᱟ ᱞᱮ ᱨᱚᱲ ᱮᱫᱟ᱾ ᱫᱷᱚᱨᱚᱢ ᱞᱚᱴᱟ ᱫᱟᱜ ᱛᱤᱨᱮᱠᱚ ᱥᱩᱨᱟ? ᱡᱚᱠᱷᱚᱱ ᱟᱵᱚ ᱵᱚᱱ ᱵᱚᱸᱜᱟ ᱵᱩᱨᱩᱜᱼᱟ, ᱱᱟᱭᱠᱮ ᱦᱟᱲᱟᱢ ᱫᱷᱚᱨᱚᱢ ᱞᱚᱴᱟ ᱦᱟᱛᱮ ᱡᱟᱦᱮᱨ ᱛᱷᱟᱱᱮ ᱪᱟᱞᱟᱜᱼᱟ, ᱩᱱᱨᱮ ᱫᱚᱥᱟᱨ ᱫᱷᱚᱨᱚᱢ ᱞᱚᱴᱟ ᱛᱤᱨᱮ ᱥᱩᱨᱩᱜᱼᱟ? ᱡᱚᱠᱷᱚᱱ ᱱᱚᱜᱼᱚ ᱱᱚᱝᱠᱟ ᱱᱚᱰᱮ ᱢᱟᱹᱡᱷᱤ ᱟᱹᱨᱤ ᱞᱟᱹᱭᱛᱮ ᱱᱚᱰᱮ ᱵᱤᱪᱟᱹᱨ ᱨᱮᱵᱚᱱ ᱫᱩᱲᱩᱵᱼᱟ, ᱛᱟᱦᱞᱮ ᱩᱱᱠᱩ ᱜᱚᱜᱚ ᱦᱚᱲ ᱫᱚ ᱫᱷᱚᱨᱚᱢ ᱞᱚᱴᱟ ᱫᱚ ᱚᱠᱚᱭ ᱮᱢᱟ ᱠᱚᱣᱟ? ᱥᱟᱶᱛᱟ ᱮᱵᱷᱮᱱ ᱱᱚᱣᱟ ᱠᱟᱛᱷᱟᱭ ᱥᱚᱫᱚᱨ ᱟᱠᱟᱫᱟ ᱡᱮ ᱜᱚᱜᱚ ᱦᱚᱲ ᱠᱚ ᱟᱞᱮ ᱫᱷᱚᱨᱚᱢ ᱞᱚᱴᱟ ᱥᱟᱵ ᱠᱟᱛᱮ ᱞᱮ ᱢᱮᱱᱫᱟ, ᱯᱚᱭᱥᱟ ᱫᱚᱭ ᱦᱟᱛᱟᱣ ᱜᱮᱭᱟ᱾ ᱡᱟᱦᱟᱱᱟᱜ ᱜᱮ ᱢᱮᱱ ᱟᱠᱟᱫ, ᱤᱧ ᱯᱩᱨᱟᱹ ᱵᱟᱹᱧ ᱧᱮᱞ ᱟᱠᱟᱫᱟ, ᱢᱮᱱᱠᱷᱟᱱ ᱫᱷᱚᱨᱚᱢ ᱞᱚᱴᱟ ᱥᱟᱵ ᱠᱟᱛᱮ ᱢᱮᱱ ᱟᱠᱟᱫ, ᱫᱷᱚᱨᱚᱢ ᱞᱚᱴᱟ ᱫᱚ ᱚᱠᱚᱭ ᱮᱢᱟ ᱫᱮᱭᱟ? ᱚᱸᱰᱮ ᱠᱤ ᱢᱟᱹᱡᱷᱤ ᱟᱹᱨᱤ ᱞᱟᱹᱭᱛᱮ ᱩᱱᱠᱩ ᱠᱤ ᱫᱩᱲᱩᱵ ᱞᱮᱱᱟ? ᱥᱟᱶᱛᱟ ᱮᱵᱷᱮᱱ ᱢᱟᱹᱡᱷᱤ ᱟᱹᱨᱤ ᱞᱟᱹᱭᱛᱮ ᱫᱩᱲᱩᱵ ᱞᱮᱱᱟ, ᱡᱮᱞᱮᱧ ᱥᱮᱨᱮᱧ ᱟᱹᱛᱩ ᱵᱟᱹᱵᱩ ᱢᱟᱹᱡᱷᱤ ᱵᱟᱵᱟ ᱞᱟᱹᱭᱛᱮ? ᱟᱨ ᱤᱭᱩᱴᱤᱭᱩᱵ ᱨᱮ ᱟᱲᱟᱜ ᱮᱫᱟᱭ ᱡᱮ ᱫᱷᱚᱨᱚᱢ ᱞᱚᱴᱟ ᱥᱟᱵ ᱠᱟᱛᱮ ᱞᱮ ᱢᱮᱱᱫᱟ ᱥᱟᱹᱨᱤ ᱜᱮ᱾ ᱫᱷᱚᱨᱚᱢ ᱞᱚᱴᱟ ᱛᱤᱨᱮ ᱠᱚ ᱫᱚᱲᱚᱢᱟ? ᱵᱤᱪᱟᱨ ᱟᱪᱟᱨ ᱦᱩᱭᱩᱜᱼᱟ, ᱩᱱᱨᱮ ᱢᱟᱹᱡᱷᱤ ᱩᱢᱩᱞ ᱨᱮᱠᱚ ᱫᱚᱦᱚᱭᱟ, ᱢᱟᱹᱡᱷᱤ ᱫᱚᱦᱚᱭᱟᱭ᱾ ᱢᱟ ᱵᱟᱯ ᱫᱷᱚᱱ ᱠᱚ ᱫᱤᱥᱩᱣᱟ ᱨᱮᱱ ᱱᱚᱝᱠᱟᱧ ᱮᱯᱮᱨᱦᱮᱸᱰᱮᱡ ᱟᱠᱟᱫᱟ, ᱢᱟ ᱱᱚᱣᱟ ᱫᱷᱚᱨᱚᱢ ᱞᱚᱴᱟ ᱥᱟᱹᱠᱷᱤ ᱠᱟᱛᱮ ᱟᱯᱮ ᱠᱚ ᱛᱟᱞᱟᱨᱤᱧ ᱨᱟᱜ ᱨᱚᱲ ᱮᱫᱟ, ᱱᱚᱣᱟ ᱥᱟᱞᱟ ᱜᱚᱴᱟ ᱠᱟᱹᱛᱤᱧ ᱯᱮ᱾ ᱛᱟᱦᱞᱮ ᱵᱤᱱᱟ ᱵᱤᱪᱟᱨ ᱟᱪᱟᱨ ᱛᱮ ᱫᱷᱚᱨᱚᱢ ᱞᱚᱴᱟ ᱜᱚᱜᱚ ᱦᱚᱲᱟᱜ ᱛᱤᱨᱮ ᱪᱟᱞᱟᱣᱮᱱᱟ ᱪᱤᱠᱟᱹᱛᱮ? ᱵᱚᱦᱩᱛ ᱢᱟᱨᱟᱝ ᱵᱤᱪᱟᱨᱤᱭᱟᱹ ᱡᱮᱞᱮᱧ ᱥᱮᱨᱮᱧ ᱟᱹᱛᱩ ᱨᱮᱱ ᱯᱮ ᱨᱚᱲ ᱮᱫᱟ᱾ ᱟᱞᱮ ᱱᱚᱰᱮ ᱢᱤᱫ ᱠᱟᱛᱷᱟ ᱦᱚᱸ ᱠᱤ ᱞᱟᱹᱲᱦᱟᱹᱭ ᱞᱟᱹᱜᱤᱫ ᱞᱮ ᱦᱮᱡ ᱠᱟᱱᱟ? ᱮᱱᱟᱝ ᱠᱷᱚᱱ ᱵᱟᱨ ᱵᱟᱨ ᱞᱮ ᱢᱮᱱᱫᱟ, ᱯᱮᱱᱮ ᱦᱚᱲ ᱠᱚ ᱦᱮᱡ ᱞᱮᱱᱠᱷᱟᱱ ᱚᱱᱟ ᱨᱮᱭᱟᱜ ᱥᱚᱢᱟᱫᱷᱟᱱ ᱦᱩᱭᱩᱜᱼᱟ᱾ ᱪᱮᱫᱟᱜ ᱨᱳᱥᱴᱟᱨ ᱛᱤᱦᱤᱧ ᱵᱮᱨᱮᱫ ᱛᱮᱠᱚ ᱵᱟᱫᱽᱫᱷᱚᱭᱮᱱᱟ? ᱛᱤᱦᱤᱧ ᱯᱟᱜᱽᱞᱤ ᱠᱩᱲᱤ, ᱠᱩᱲᱤ ᱦᱩᱭ ᱠᱟᱛᱮ ᱵᱟᱵᱟ ᱦᱚᱲ ᱞᱮᱠᱟᱭ ᱨᱚᱲ ᱮᱫᱟ, ᱨᱳᱥᱴᱟᱨ ᱵᱟᱠᱚ ᱨᱚᱲᱟ? ᱛᱮᱦᱮᱧ ᱵᱷᱚᱫᱨᱚ ᱪᱷᱟᱯᱨᱤ, ᱵᱷᱚᱫᱨᱚ ᱪᱷᱟᱯᱨᱤ ᱧᱩ ᱠᱟᱛᱮ, ᱯᱟᱹᱣᱨᱟᱹ ᱦᱟᱺᱰᱤ ᱠᱟᱛᱮ ᱯᱟᱛᱟ ᱪᱷᱟᱛᱟ ᱨᱮ ᱜᱷᱩᱞᱴᱟ ᱵᱟᱲᱟᱭ ᱠᱟᱱᱟ, ᱩᱱᱤ ᱜᱮᱠᱚ ᱦᱤᱨᱳᱱᱤ ᱠᱮᱫᱮᱭᱟ᱾ ᱨᱳᱥᱴᱟᱨ ᱵᱟᱠᱚ ᱢᱮᱱᱟ? ᱮᱠᱫᱚᱢ᱾ ᱪᱮᱫᱟᱜ ᱵᱟᱠᱚ ᱢᱮᱱᱟ? ᱛᱮᱦᱮᱧ ᱡᱩᱫᱤ ᱨᱳᱥᱴᱟᱨ ᱠᱚ ᱵᱟᱹᱲᱤᱡ ᱜᱮᱭᱟ, ᱛᱮᱦᱮᱧ ᱡᱩᱫᱤ ᱨᱳᱥᱴᱟᱨ ᱠᱚ ᱵᱷᱩᱞ ᱜᱮᱭᱟ, ᱛᱚ ᱟᱵᱚ ᱢᱟᱲᱟᱝ ᱵᱚᱱ ᱵᱷᱩᱞ ᱜᱮᱭᱟ᱾ ᱟᱜᱮ ᱟᱵᱚᱣᱟᱜ ᱵᱷᱩᱞ ᱥᱟᱵ ᱞᱟᱜᱟᱣ ᱵᱚᱱᱟ᱾ ᱡᱩᱫᱤ ᱥᱚᱢᱟᱡᱽ ᱨᱮ ᱱᱚᱝᱠᱟ ᱵᱟᱹᱲᱤᱡ ᱡᱤᱱᱤᱥ ᱵᱟᱝ ᱦᱤᱡᱩᱜᱼᱟ, ᱨᱳᱥᱴᱟᱨ ᱛᱤᱥ ᱦᱚᱸ ᱵᱟᱠᱚ ᱵᱮᱨᱮᱫᱟ᱾ ᱨᱳᱥᱴᱟᱨ ᱱᱚᱣᱟ ᱥᱚᱢᱟᱡᱽ ᱠᱚ ᱨᱩᱠᱷᱤᱭᱟᱹ ᱫᱚᱦᱚᱭᱮᱫᱟ, ᱥᱟᱯᱳᱨᱴ ᱫᱚ ᱵᱟᱹᱧ ᱢᱮᱱᱫᱟ᱾ ᱛᱮᱦᱮᱧ ᱯᱟᱜᱽᱞᱤ ᱠᱩᱲᱤ ᱚᱠᱚᱭ ᱩᱱᱤ ᱟᱜᱮᱱᱥᱴ ᱨᱮ ᱚᱠᱚᱭ ᱠᱚ ᱨᱚᱲ ᱠᱟᱫᱟ? ᱟᱯᱮ ᱡᱮᱞᱮᱧ ᱥᱮᱨᱮᱧ ᱠᱷᱚᱱ ᱢᱤᱫᱴᱮᱱ ᱦᱚᱸᱯᱮ ᱢᱮᱱ ᱠᱟᱫᱟ ᱥᱮ ᱟᱞᱮ ᱞᱮ ᱨᱚᱲ ᱠᱟᱫᱟ? ᱚᱠᱚᱭ ᱠᱚ ᱨᱚᱲ ᱫᱟ? ᱨᱳᱥᱴᱟᱨ ᱠᱚ ᱨᱚᱲ ᱫᱟ᱾ ᱛᱮᱦᱮᱧ ᱨᱳᱥᱴᱟᱨ ᱵᱮᱨᱮᱫ ᱛᱮᱠᱚ ᱵᱟᱫᱽᱫᱷᱚᱜ ᱠᱟᱱᱟ, ᱟᱵᱚ ᱚᱱᱠᱟ ᱵᱚᱱ ᱠᱟᱹᱢᱤᱭᱮᱫᱟ᱾ ᱛᱮᱦᱮᱧ ᱱᱚᱰᱮ ᱡᱮᱞᱮᱧ ᱥᱮᱨᱮᱧ ᱟᱹᱛᱩ ᱨᱮᱭᱟᱜ ᱨᱳᱥᱴᱟᱨ ᱢᱤᱫ ᱠᱟᱛᱷᱟ ᱦᱚᱸ ᱵᱟᱠᱚ ᱢᱮᱱ ᱠᱮᱭᱟ᱾ ᱛᱮᱦᱮᱧ ᱡᱟᱦᱟᱸ ᱯᱮ ᱢᱮᱱ ᱫᱟ ᱪᱟᱯᱚᱞ ᱟᱱᱟᱜ ᱢᱟᱞᱟ ᱞᱮ ᱦᱚᱨᱚᱜ ᱟᱭᱟ, ᱱᱩᱭ ᱪᱮᱫ ᱞᱟᱹᱜᱤᱫ ᱚᱱᱟ ᱠᱟᱛᱷᱟ ᱨᱚᱲ ᱛᱮ ᱵᱚᱲᱦᱮᱭᱮᱱᱟ, ᱚᱱᱟ ᱫᱚ ᱪᱮᱫᱟᱜ ᱵᱟᱯᱮ ᱨᱤᱥᱟᱨᱪ ᱮᱫ ᱛᱟᱵᱚᱱᱟ? ᱪᱮᱫ ᱞᱟᱹᱜᱤᱫ ᱱᱚᱣᱟ ᱠᱟᱛᱷᱟ ᱨᱚᱲ ᱛᱮᱠᱚ ᱵᱚᱲᱦᱮᱭᱮᱱᱟ? ᱚᱠᱚᱭ ᱠᱟᱱᱟᱭ ᱱᱚᱣᱟ ᱨᱮᱱ ᱫᱟᱹᱭᱤ? ᱩᱱᱤ ᱞᱟᱦᱟ ᱛᱤᱸᱜᱩᱭ ᱯᱮ, ᱛᱟᱨᱯᱚᱨᱮ ᱩᱱᱤ ᱡᱩᱫᱤ ᱢᱟᱞᱟ ᱯᱮ ᱦᱚᱨᱚᱜ ᱟᱭᱟ ᱛᱚᱵᱮ ᱱᱩᱭ᱾ ᱱᱩᱭ ᱦᱚᱛᱮ ᱛᱮ ᱱᱩᱭ ᱱᱚᱣᱟ ᱠᱟᱛᱷᱟ ᱢᱮᱱᱛᱮ ᱡᱮᱞᱮᱧ ᱥᱟᱹᱨᱩᱣᱟᱜ ᱢᱟᱱ ᱥᱚᱱᱢᱟᱱ ᱨᱚᱠᱠᱷᱟ ᱞᱟᱹᱜᱤᱫ ᱱᱚᱣᱟ ᱠᱟᱛᱷᱟ ᱢᱮᱱᱛᱮ ᱵᱚᱲᱦᱮ ᱠᱟᱱᱟ᱾ ᱤᱭᱩᱴᱤᱭᱩᱵ ᱜᱷᱟᱴᱟᱭ ᱛᱟᱵᱚᱱ ᱯᱮ, ᱨᱳᱥᱴᱟᱨ ᱡᱮᱞᱮᱧ ᱥᱮᱨᱮᱧ ᱟᱹᱛᱩᱣᱟᱜ ᱦᱤᱛ ᱱᱤᱭᱮ ᱠᱟᱛᱷᱟ ᱠᱚ ᱨᱚᱲ ᱠᱟᱫᱟ᱾ ᱨᱳᱥᱴ ᱠᱟᱫᱮ ᱠᱚ ᱚᱱᱤᱞ ᱪᱚᱱᱫᱨᱚ ᱢᱟᱱᱰᱤ ᱥᱟᱶᱛᱟ ᱮᱵᱷᱮᱱ, ᱡᱟᱦᱟᱸᱭ ᱫᱚ ᱵᱤᱱᱟ ᱵᱤᱪᱟᱹᱨ ᱛᱮ ᱫᱷᱚᱨᱚᱢ ᱞᱚᱴᱟ ᱜᱚᱜᱚ ᱦᱚᱲᱮ ᱥᱟᱵ ᱟᱠᱚ ᱠᱟᱱᱟ᱾ ᱛᱟᱦᱞᱮ ᱱᱚᱝᱠᱟ ᱡᱩᱫᱤ ᱵᱤᱱᱟ ᱵᱤᱪᱟᱹᱨ ᱛᱮ ᱜᱚᱜᱚ ᱦᱚᱲ ᱫᱷᱚᱨᱚᱢ ᱞᱚᱴᱟ ᱵᱚᱱ ᱥᱟᱵ ᱟᱠᱚᱣᱟ, ᱛᱟᱦᱞᱮ ᱦᱮᱨᱮᱞ ᱴᱷᱮᱞᱟ ᱠᱟᱛᱮ ᱱᱚᱝᱠᱟ ᱪᱟᱯᱚᱞ ᱦᱚᱨᱚᱜ ᱫᱚᱠᱚ ᱦᱤᱡᱩᱜ ᱜᱮᱭᱟ᱾ ᱟᱯᱮ ᱠᱚ ᱮᱸᱰᱟᱜ ᱠᱟᱛᱮ ᱪᱟᱯᱚᱞ ᱦᱚᱨᱚᱜ ᱠᱚ ᱦᱤᱡᱩᱜ ᱜᱮᱭᱟ᱾ ᱟᱯᱮ ᱡᱩᱛ ᱞᱟᱹᱜᱤᱫ ᱞᱮ ᱦᱮᱡ ᱞᱮᱱᱟ᱾ ᱟᱞᱮ ᱟᱯᱮ ᱡᱩᱛ ᱞᱟᱹᱜᱤᱫ ᱞᱮ ᱦᱮᱡ ᱞᱮᱱᱟ᱾ ᱚᱠᱚᱭ ᱥᱚᱸᱜᱮ ᱦᱤᱝᱥᱟ ᱵᱟᱹᱱᱩᱜ ᱛᱟᱞᱮᱭᱟ ᱟᱞᱮᱭᱟᱜ᱾ ᱟᱞᱮ ᱚᱠᱚᱭ ᱥᱚᱸᱜᱮ ᱦᱤᱝᱥᱟ ᱵᱟᱹᱱᱩᱜᱼᱟ᱾ ᱤᱛᱩᱱ ᱟᱥᱲᱟ ᱢᱚᱡᱽ ᱛᱮ ᱪᱟᱞᱟᱜ ᱢᱟ, ᱚᱱᱟ ᱞᱟᱹᱜᱤᱫ ᱞᱮ ᱦᱮᱡ ᱞᱮᱱᱟ᱾ ᱟᱯᱮᱭᱟᱜ ᱫᱷᱮᱭᱟᱱ ᱫᱚ ᱚᱠᱟᱨᱮ? ᱵᱷᱩᱥ ᱜᱩᱰᱩ ᱦᱮᱡ ᱠᱟᱱᱟ, ᱛᱮᱦᱮᱧ ᱫᱚᱵᱚᱱ ᱧᱮᱞᱮ ᱠᱟᱱᱟ᱾ ᱵᱷᱩᱥ ᱜᱩᱰᱩ ᱫᱚᱵᱚᱱ ᱧᱮᱞᱮ ᱜᱮᱭᱟ᱾ ᱮᱭᱟ, ᱵᱷᱩᱥ ᱜᱩᱰᱩ ᱠᱚᱲᱟᱢ ᱪᱮᱴᱟᱜ ᱠᱟᱛᱮ ᱱᱚᱣᱟ ᱡᱮᱞᱮᱧ ᱥᱮᱨᱮᱧ ᱟᱹᱛᱩᱭ ᱦᱮᱡ ᱠᱟᱱᱟ, ᱡᱩᱫᱤ ᱫᱟᱭ ᱫᱳᱥ ᱦᱮᱱᱟᱜ ᱛᱤᱧᱟ, ᱡᱚᱛᱚ ᱠᱚ ᱢᱮᱱ ᱯᱮ᱾ ᱟᱸᱡᱚᱢ ᱫᱟᱭ ᱥᱮ? ᱟᱸᱡᱚᱢᱮᱫ ᱛᱟᱯᱮᱭᱟ ᱥᱮ ᱵᱟᱝ? ᱢᱤᱫ ᱦᱚᱲ ᱡᱟᱦᱟᱱᱟᱜ ᱠᱟᱛᱷᱟᱭ ᱠᱟᱴᱟᱱ ᱞᱮᱫ ᱯᱮᱭᱟ? ᱟᱸᱡᱚᱢ ᱠᱮᱫ ᱛᱟᱯᱮ? ᱚᱱᱤᱞ ᱪᱚᱱᱫᱨᱚ ᱢᱟᱱᱰᱤ ᱪᱮᱫᱟᱜ ᱵᱟᱭ ᱦᱮᱡ ᱫᱟᱲᱮᱭᱟᱫᱟ? ᱡᱟᱦᱟᱸᱭ ᱢᱮᱱᱫᱟ ᱱᱚᱰᱮ ᱫᱷᱟᱱᱫᱟᱭ ᱠᱷᱩᱞᱟᱹᱣ ᱠᱟᱫᱟ, ᱪᱮᱫᱟᱜ ᱵᱟᱭ ᱦᱮᱡ ᱫᱟᱲᱮᱭᱟᱫᱟ? ᱥᱟᱶᱛᱟ ᱮᱵᱷᱮᱱ ᱡᱚᱠᱷᱚᱱ ᱜᱚᱜᱚ ᱦᱚᱲ ᱠᱚ ᱫᱷᱚᱨᱚᱢ ᱞᱚᱴᱟ ᱥᱟᱵ ᱠᱟᱛᱮ ᱠᱩᱞᱤ ᱦᱚᱪᱚᱭᱮᱫ ᱠᱚᱣᱟ, ᱟᱡ ᱞᱮᱠᱟ ᱠᱟᱛᱮ, ᱩᱱ ᱨᱮᱫᱚ ᱴᱷᱤᱠᱮ ᱤᱭᱟᱹ ᱫᱟᱲᱮᱭᱟᱜ ᱠᱟᱱᱟ᱾ ᱛᱮᱦᱮᱧ ᱱᱚᱰᱮ ᱪᱮᱫᱟᱜ ᱵᱟᱭ ᱦᱮᱡ ᱫᱟᱲᱮᱭᱟᱫᱟ? ᱱᱚᱣᱟ ᱠᱚ ᱠᱟᱛᱷᱟ ᱫᱚ ᱵᱟᱯᱮ ᱥᱟᱵᱮᱫ ᱛᱟᱵᱚᱱᱟ, ᱵᱷᱩᱥ ᱜᱩᱰᱩᱣᱟᱜ ᱠᱟᱛᱷᱟ ᱫᱚ ᱫᱚᱢᱮ ᱯᱮ ᱥᱟᱵ ᱮᱫᱟ᱾ ᱟᱹᱞᱤᱧ ᱵᱮᱥᱤ ᱵᱟᱹᱞᱤᱧ ᱢᱮᱱᱫᱟ᱾ ᱢᱩᱪᱟᱹᱫ ᱨᱮ ᱡᱮᱞᱮᱧ ᱥᱮᱨᱮᱧ ᱟᱹᱛᱩ ᱴᱷᱮᱱ ᱠᱷᱚᱱ ᱢᱤᱫᱴᱟᱝ ᱠᱟᱛᱷᱟ ᱡᱟᱦᱟᱸᱭ ᱜᱮ ᱢᱤᱫ ᱦᱚᱲᱮ ᱨᱚᱲᱟ᱾ ᱡᱮᱞᱮᱧ ᱥᱮᱨᱮᱧ ᱟᱹᱛᱩ ᱠᱷᱚᱱ ᱮᱱᱟᱝ ᱠᱷᱚᱱ ᱫᱚᱢᱮ ᱦᱚᱲ ᱯᱮ ᱨᱚᱲ ᱠᱮᱫ ᱛᱟᱵᱚᱱᱟ, ᱠᱷᱟᱹᱞᱤ ᱢᱤᱫ ᱦᱚᱲ ᱢᱤᱫᱴᱟᱝ ᱠᱟᱛᱷᱟ ᱞᱮ ᱨᱚᱲ ᱦᱚᱪᱚᱭᱟ ᱡᱮ ᱟᱯᱮ ᱱᱚᱰᱮ ᱠᱷᱚᱱ ᱯᱟᱨᱜᱟᱱᱟ ᱢᱚᱦᱚᱞ ᱡᱩᱛ ᱛᱮᱯᱮ ᱵᱮᱨᱮᱫ ᱦᱚᱪᱚᱭᱮᱫ ᱠᱚᱣᱟ ᱥᱮ ᱱᱚᱣᱟ ᱠᱟᱯᱷᱟᱨᱤ ᱞᱮᱛᱟᱲ ᱜᱮᱯᱮ ᱫᱚᱦᱚ ᱠᱟᱜ ᱠᱟᱱᱟ? ᱡᱮᱞᱮᱧ ᱥᱮᱨᱮᱧ ᱟᱹᱛᱩ ᱠᱷᱚᱱ ᱡᱟᱦᱟᱸᱭ ᱫᱚᱢᱮ ᱦᱚᱲ ᱨᱚᱲ ᱛᱟᱦᱮᱸᱫ, ᱚᱱᱟ ᱢᱟᱲᱟᱝ ᱵᱤᱪᱟᱹᱨ ᱯᱷᱚᱭᱥᱟᱞᱟ ᱢᱮ, ᱛᱟᱨᱯᱚᱨ ᱱᱩᱭ ᱢᱟᱥᱮ ᱢᱟᱞᱟ ᱟᱨ ᱢᱤᱫᱴᱟᱝ ᱠᱟᱛᱷᱟ, ᱛᱮᱦᱮᱧ ᱟᱞᱮ ᱫᱚ ᱵᱤᱥ ᱜᱩᱰᱩ ᱡᱟᱦᱟᱸ ᱞᱟᱦᱟ ᱫᱚ ᱥᱮ ᱩᱱᱤ ᱢᱟᱞᱟ ᱦᱚᱨᱚᱜ ᱢᱮ᱾ ᱚᱱᱠᱟ ᱵᱟᱵᱟ ᱦᱚᱲ ᱠᱚ ᱮᱸᱰᱟᱜ ᱠᱟᱛᱮ ᱵᱟᱵᱟ ᱦᱚᱲ ᱞᱮ ᱞᱟᱦᱟᱭᱮᱫ ᱠᱚᱣᱟ᱾ ᱚᱱᱟ ᱱᱚᱨᱛᱷ ᱡᱚᱝᱜᱚᱞᱯᱩᱨ ᱞᱮᱠᱟ ᱩᱱᱤ ᱡᱩᱫᱤ ᱞᱟᱲᱟᱭ ᱠᱚ ᱥᱨᱤᱥᱴᱤᱭᱮᱫᱟ, ᱟᱜᱮ ᱟᱞᱮ ᱚᱱᱟ ᱢᱟᱞᱟ ᱫᱚ ᱦᱚᱨᱚᱜ ᱟᱞᱮ ᱞᱮᱠᱟ, ᱟᱜᱮ ᱟᱞᱮ ᱦᱚᱨᱚᱜ ᱟᱞᱮ᱾ ᱚᱱᱟ ᱡᱟᱦᱟᱸ ᱪᱟᱯᱚᱞ ᱨᱮᱭᱟᱜ ᱢᱟᱞᱟ, ᱚᱱᱟ ᱟᱜᱮ ᱞᱟᱦᱟ, ᱟᱞᱮ ᱞᱟᱦᱟ ᱠᱚ ᱦᱚᱨᱚᱜ ᱟᱞᱮ ᱢᱟ, ᱟᱹᱛᱩ ᱤᱫᱤ ᱠᱚ ᱛᱟᱯᱮ᱾ ᱵᱟᱥ᱾ ᱦᱚᱲ ᱜᱮᱛᱚ ᱚᱱᱟ ᱫᱚ ᱵᱟᱹᱲᱤᱡ ᱜᱮᱵᱚᱱ ᱢᱮᱱᱮᱫᱟ᱾ ᱦᱮᱸ, ᱟᱫᱚ ᱦᱮᱸ, ᱟᱹᱜᱩ ᱠᱚᱯᱮ ᱫᱤᱱ ᱠᱚ᱾ ᱟᱞᱮ ᱞᱟᱦᱟ ᱠᱚ ᱦᱚᱨᱚᱜ ᱟᱞᱮ ᱢᱟ᱾ ᱟᱫᱚ ᱟᱡ ᱠᱚ ᱪᱟᱞᱟᱜᱼᱟ᱾ ᱚᱠᱚᱭ ᱟᱵᱚᱣᱟᱜ ᱠᱟᱹᱢᱤ ᱵᱚᱱ ᱠᱟᱹᱢᱤᱭᱟ, ᱛᱟᱨᱯᱚᱨ ᱡᱚᱛᱚ ᱵᱚᱱ ᱛᱮᱦᱮᱧ ᱡᱟᱦᱟᱸ ᱠᱟᱛᱷᱟ ᱜᱟᱞᱢᱟᱨᱟᱣ ᱟᱞᱮ ᱱᱚᱣᱟ ᱟᱯᱮ ᱴᱷᱮᱱ ᱫᱤᱥ ᱦᱩᱫᱤᱥ ᱥᱮ ᱟᱞᱮ ᱵᱟᱝ ᱵᱩᱡᱽ ᱦᱚᱛᱮᱡ ᱛᱮᱞᱮ ᱥᱮᱴᱮᱨ ᱞᱮᱱᱟ᱾ ᱟᱯᱮ ᱦᱚᱭᱛᱳ ᱠᱤᱪᱷᱩ ᱜᱟᱱ ᱵᱷᱩᱞ ᱵᱷᱨᱟᱱᱛᱤ ᱟᱞᱮ ᱞᱮ ᱵᱟᱲᱟᱭ ᱧᱟᱢ ᱮᱫᱟ ᱡᱮ ᱡᱮᱞᱮᱧ ᱥᱮᱨᱮᱧ ᱟᱹᱛᱩ ᱚᱠᱚᱭ ᱦᱚᱛᱮᱡ ᱛᱮ ᱦᱮᱞᱫᱟ ᱠᱟᱱᱟ, ᱱᱚᱣᱟ ᱨᱮᱱᱟᱜ ᱛᱚᱱᱛᱷᱚ ᱵᱟᱝ ᱯᱮ ᱧᱟᱢ ᱟᱠᱟᱫᱟ ᱵᱚᱭᱦᱟ᱾ ᱡᱮᱞᱮᱧ ᱥᱮᱨᱮᱧ ᱟᱹᱛᱩ ᱨᱮᱱ ᱱᱤᱛ ᱨᱮᱦᱚᱸ ᱟᱯᱮ ᱞᱤᱧ ᱞᱟᱹᱭ ᱟᱯᱮ ᱠᱟᱱᱟ, ᱟᱹᱞᱤᱧᱟᱜ ᱡᱟᱱᱟᱢ ᱵᱷᱤᱴᱟᱹ ᱟᱹᱛᱩ ᱨᱮᱱ ᱠᱟᱱᱟᱭ ᱚᱱᱤᱞ ᱪᱚᱱᱫᱨᱚ ᱢᱟᱱᱰᱤ ᱫᱚ᱾ ᱟᱹᱞᱤᱧ ᱩᱱᱤ ᱵᱮᱥ ᱠᱟᱛᱮ ᱞᱤᱧ ᱵᱟᱲᱟᱭᱮᱭᱟ᱾ ᱟᱹᱞᱤᱧ ᱢᱤᱫ ᱥᱚᱸᱜᱮ ᱛᱮ ᱫᱟᱬᱟ ᱠᱟᱛᱮ ᱢᱤᱫ ᱥᱚᱸᱜᱮ ᱟᱹᱞᱤᱧ ᱦᱟᱨᱟ ᱵᱩᱨᱩ ᱞᱮᱠᱟᱞᱤᱧ ᱦᱟᱨᱟ ᱵᱩᱨᱩ ᱟᱠᱟᱱᱟ᱾ ᱱᱩᱭ ᱡᱟᱦᱟᱸ ᱠᱟᱛᱷᱟ ᱠᱚ ᱟᱯᱮ ᱥᱤᱠᱷᱟᱹᱣᱮᱫ ᱯᱮᱭᱟᱭ, ᱱᱚᱣᱟ ᱠᱚᱫᱚ ᱯᱷᱟᱞᱛᱩ ᱠᱟᱛᱷᱟ ᱠᱟᱱᱟ᱾ ᱡᱟᱦᱟᱸᱭ ᱤᱭᱩᱴᱩᱵᱽ ᱪᱮᱱᱮᱞ ᱠᱚ ᱪᱟᱞᱟᱣ ᱮᱫᱟ, ᱱᱩᱠᱩ ᱦᱚᱸ ᱚᱠᱚᱭ ᱦᱚᱸ ᱟᱵᱚᱨᱮᱱ ᱫᱚ ᱵᱟᱝ ᱠᱟᱱᱟ ᱠᱚ᱾ ᱢᱟᱞᱫᱟ ᱨᱮᱱ ᱡᱟᱦᱟᱸᱭ ᱵᱷᱩᱥ ᱜᱩᱰᱩ ᱫᱟᱫᱟᱭ ᱦᱮᱡ ᱟᱠᱟᱱᱟ, ᱱᱩᱭ ᱦᱚᱸ ᱵᱟᱝ᱾ ᱛᱮᱦᱮᱧ ᱟᱯᱮ ᱯᱮ ᱥᱟᱡ ᱥᱟᱯᱲᱟᱣ ᱮᱫᱟ, ᱵᱚᱠᱟ ᱪᱚᱫᱟ ᱨᱮᱱᱟᱜ ᱯᱚᱨᱤᱪᱚᱭ ᱯᱮ ᱩᱫᱩᱜ ᱮᱫᱟ᱾ ᱵᱷᱩᱥ ᱜᱩᱰᱩ ᱟᱞᱮᱭᱟᱜ ᱠᱟᱛᱷᱟ ᱜᱟᱞᱢᱟᱨᱟᱣ ᱛᱮ ᱱᱮᱣᱛᱟ ᱵᱟᱨᱛᱮ ᱠᱟᱛᱮ ᱞᱮ ᱟᱹᱜᱩ ᱟᱠᱟᱫᱮᱭᱟ᱾ ᱟᱯᱮ ᱯᱮ ᱥᱟᱯᱲᱟᱣ ᱮᱫᱟ ᱡᱩᱛᱟᱹ ᱢᱟᱞᱟ᱾ ᱜᱚᱜᱚ ᱛᱮᱠᱚ ᱱᱚᱝᱠᱟᱱᱟᱜ ᱠᱟᱛᱷᱟ ᱜᱟᱞᱢᱟᱨᱟᱣ ᱟᱞᱚᱯᱮ ᱨᱤᱠᱟᱹᱭ ᱛᱟᱵᱚᱱᱟ᱾ ᱥᱟᱶᱛᱟ ᱥᱚᱢᱟᱡᱽ ᱨᱮᱱᱟᱜ ᱟᱹᱨᱤ ᱪᱮᱫ ᱦᱚᱸ ᱵᱟᱝ ᱯᱮ ᱵᱟᱲᱟᱭᱟ᱾ ᱡᱚᱛᱚ ᱴᱩᱠᱩ ᱟᱞᱮ ᱞᱮ ᱜᱟᱞᱢᱟᱨᱟᱣ ᱠᱟᱛᱮ ᱞᱮ ᱥᱟᱞᱟ ᱜᱚᱴᱟ ᱠᱮᱫᱟ ᱛᱮᱦᱮᱧ, ᱚᱱᱟ ᱠᱟᱛᱷᱟ ᱨᱟᱡᱽᱱᱤᱛᱤ ᱨᱮ ᱵᱟᱝ ᱯᱮ ᱛᱟᱦᱮᱸ ᱞᱮᱱᱟ᱾ ᱱᱚᱣᱟ ᱟᱛᱳ ᱨᱮᱱ ᱵᱟᱵᱟ ᱛᱮᱠᱚ, ᱯᱟᱨᱜᱟᱱᱟ ᱥᱮ ᱵᱤᱪᱟᱹᱨᱤᱭᱟᱹ ᱥᱮ ᱥᱤᱠᱠᱷᱤᱛᱚ ᱦᱚᱲ ᱦᱮᱱᱟᱜ ᱯᱮᱭᱟ, ᱟᱞᱮᱭᱟᱜ ᱪᱮᱱᱮᱞ ᱠᱟᱛᱷᱟ ᱨᱚᱲ ᱜᱟᱞᱢᱟᱨᱟᱣ ᱵᱟᱝ ᱯᱮ ᱵᱩᱡᱽ ᱫᱟᱲᱮᱭᱟᱫᱟ᱾ ᱟᱯᱮ ᱯᱮ ᱠᱟᱛᱷᱟ ᱜᱟᱞᱢᱟᱨᱟᱣ ᱮᱫᱟ, ᱟᱞᱮ ᱫᱚ ᱵᱷᱩᱥ ᱜᱩᱰᱩ ᱢᱟᱞᱟ ᱞᱮ ᱦᱚᱨᱚᱜ ᱟᱭᱟ᱾ ᱡᱟᱦᱟᱸ ᱠᱟᱛᱷᱟ ᱜᱟᱞᱢᱟᱨᱟᱣ ᱚᱱᱤᱞ ᱪᱚᱱᱫᱨᱚ ᱢᱟᱱᱰᱤ ᱥᱤᱠᱷᱟᱹᱣᱮᱫ ᱯᱮᱭᱟᱭ ᱦᱮᱡ ᱠᱟᱛᱮ, ᱱᱩᱭᱟᱜ ᱵᱷᱩᱞ ᱢᱟᱱᱛᱟ ᱚᱠᱚᱭ ᱦᱚᱸ ᱵᱟᱯᱮ ᱵᱟᱲᱟᱭᱟ᱾ ᱱᱩᱭ ᱚᱠᱟ ᱞᱮᱠᱟ ᱠᱟᱛᱮ ᱠᱟᱹᱢᱤᱭᱮᱫᱟᱭ, ᱚᱠᱟ ᱞᱮᱠᱟ ᱠᱟᱛᱮ ᱟᱯᱮ ᱦᱮᱡ ᱠᱟᱛᱮ ᱞᱮᱠᱷᱟ ᱯᱚᱲᱟ ᱥᱮ ᱥᱤᱠᱷᱱᱟᱹᱛ ᱮ ᱥᱤᱠᱷᱟᱹᱣᱮᱫ ᱯᱮᱭᱟ, ᱱᱚᱣᱟ ᱫᱚ ᱮᱠᱮᱱ ᱵᱷᱩᱞ ᱠᱟᱱᱟ᱾ ᱚᱱᱟ ᱦᱚᱛᱮᱡ ᱛᱮ ᱤᱧ ᱜᱟᱨᱡᱟᱣ ᱠᱟᱛᱮᱧ ᱞᱟᱹᱭᱟ, ᱟᱯᱮ ᱟᱞᱮ ᱟᱛᱳ ᱵᱟᱸᱠᱩᱲᱤ ᱪᱟᱞᱟᱜ ᱯᱮ, ᱩᱱᱤᱞ ᱢᱟᱱᱰᱤᱭᱟᱜ ᱠᱷᱚᱵᱨᱟ ᱠᱷᱚᱵᱚᱨ ᱦᱟᱛᱟᱣ ᱯᱮ, ᱩᱱᱤᱭᱟᱜ ᱟᱛᱳ ᱨᱮᱱᱟᱜ ᱪᱮᱫ ᱚᱵᱚᱥᱛᱟ ᱥᱮ ᱟᱛᱳ ᱚᱲᱟᱜ ᱨᱮᱱᱟᱜ ᱪᱮᱫ ᱞᱮᱠᱟ ᱯᱚᱨᱤᱪᱚᱭ, ᱟᱞᱟᱯ ᱟᱞᱳᱪᱚᱱᱟ ᱵᱤᱪᱟᱨ ᱦᱮᱱᱟᱜ ᱛᱟᱭᱟ, ᱛᱤᱱᱟᱹᱜ ᱜᱟᱱ ᱵᱤᱪᱟᱨ ᱨᱮ ᱫᱩᱲᱩᱵ ᱟᱠᱟᱱᱟᱭ, ᱟᱞᱮ ᱟᱛᱳ ᱨᱮᱱ ᱦᱚᱲ ᱠᱚ ᱨᱚᱲᱟ᱾ ᱤᱧ ᱵᱤᱨᱳᱫᱷ ᱛᱮ ᱠᱟᱛᱷᱟᱧ ᱨᱚᱲ ᱮᱫᱟ ᱩᱱᱤ ᱪᱮᱛᱟᱱ ᱨᱮ, ᱤᱧ ᱜᱮ ᱡᱟᱹᱱᱤᱡ ᱵᱤᱨᱳᱫᱷᱤ ᱢᱤᱱᱟᱹᱧᱟ᱾ ᱟᱞᱮ ᱟᱛᱳ ᱨᱮᱱ ᱢᱟᱭᱟ ᱪᱷᱮᱞᱮ ᱠᱩᱞᱤ ᱠᱚᱯᱮ ᱡᱮ ᱚᱠᱟᱴᱟᱜ ᱵᱤᱪᱟᱨ ᱨᱮ ᱫᱩᱲᱩᱵ ᱟᱠᱟᱱᱟᱭ᱾ ᱯᱩᱨᱩᱞᱤᱭᱟᱹ ᱰᱤᱥᱴᱨᱤᱠᱴ ᱨᱮᱱᱟᱜ ᱨᱚᱲᱟ᱾ ᱟᱡᱚᱫᱤᱭᱟᱹ ᱵᱩᱨᱩ ᱨᱮ ᱟᱯᱮ ᱥᱩᱱᱩᱢ ᱥᱟᱥᱟᱝ ᱚᱡᱚᱜ ᱠᱟᱛᱮ ᱚᱠᱟ ᱡᱟᱭᱜᱟ ᱨᱮᱯᱮ ᱛᱷᱟᱯᱚᱱ ᱟᱠᱟᱫᱮ, ᱢᱮᱱᱠᱷᱟᱱ ᱛᱮᱦᱮᱧ ᱫᱚ ᱩᱠᱩᱨᱤᱡ ᱫᱟᱫᱟ? ᱥᱟᱨᱟ ᱫᱤᱱᱮ ᱞᱟᱹᱭᱚᱜ ᱠᱟᱱᱟ, ᱜᱷᱩᱥ ᱜᱩᱰᱩᱭ ᱱᱮᱣᱛᱟᱭ ᱠᱟᱱᱟ, ᱚᱠᱟᱨᱮᱢ ᱧᱟᱯᱟᱢᱟ? ᱤᱧ ᱢᱮᱱᱫᱟᱭ, ᱟᱡᱚᱫᱤᱭᱟᱹ ᱵᱩᱨᱩ ᱨᱮ ᱛᱷᱟᱯᱚᱱ ᱠᱟᱛᱮ ᱢᱮᱱᱟᱧᱟ ᱟᱢ ᱥᱚᱸᱜᱮ ᱧᱟᱯᱟᱢ ᱞᱟᱹᱜᱤᱫ ᱛᱮ᱾ ᱢᱮᱱᱠᱷᱟᱱ ᱟᱯᱮ ᱡᱮᱞᱮᱧ ᱥᱮᱨᱮᱧ ᱟᱛᱳ ᱨᱮᱱ ᱛᱮᱦᱮᱧ ᱚᱱᱤᱞ ᱪᱚᱱᱫᱨᱚ ᱢᱟᱱᱰᱤ ᱪᱮᱫᱟᱜ ᱵᱟᱝᱯᱮ ᱟᱹᱜᱩ ᱫᱟᱲᱮᱭᱟᱫᱮᱭᱟ? ᱟᱞᱮ ᱫᱚ ᱵᱟᱝᱞᱮ ᱢᱮᱱᱫᱟ, ᱟᱯᱮ ᱞᱮᱠᱟ ᱫᱚ ᱵᱟᱝᱞᱮ ᱠᱟᱛᱷᱟᱭᱟ, ᱟᱭᱳ ᱦᱚᱲ ᱫᱚ ᱵᱟᱝᱞᱮ ᱥᱟᱯᱲᱟᱣ ᱠᱚᱣᱟ ᱡᱮ ᱚᱱᱤᱞ ᱢᱟᱱᱰᱤ ᱡᱩᱛᱟᱹ ᱵᱚᱱ ᱦᱚᱨᱚᱜᱟᱭᱟ ᱢᱮᱱᱛᱮ᱾ ᱵᱷᱩᱞ ᱟᱠᱟᱫᱟᱭ, ᱵᱷᱩᱞ ᱥᱤᱠᱟᱨ ᱞᱮᱠᱷᱟᱱ ᱟᱵᱚ ᱥᱟᱶᱛᱟ ᱵᱚᱝᱥᱚ ᱨᱮᱱ ᱞᱤᱰᱟᱨ ᱠᱟᱱᱟᱭ᱾ ᱱᱚᱝᱠᱟᱱᱟᱜ ᱠᱟᱛᱷᱟ ᱜᱟᱞᱢᱟᱨᱟᱣ ᱵᱟᱝ ᱵᱟᱨᱛᱟ ᱮᱢ ᱠᱟᱛᱮ ᱛᱮᱦᱮᱧ ᱚᱱᱤᱞ ᱢᱟᱱᱰᱤᱭᱟᱜ ᱠᱟᱛᱷᱟ ᱛᱮ ᱟᱯᱮ ᱪᱟᱞᱟᱣ ᱠᱟᱛᱮ ᱜᱚᱜᱚ ᱦᱚᱲᱮ ᱥᱤᱠᱷᱟᱣ ᱟᱠᱟᱫ ᱯᱮᱭᱟ, ᱢᱤᱫ ᱫᱤᱱ ᱦᱚᱸ ᱱᱩᱭ ᱵᱟᱝᱯᱮ ᱧᱮᱞ ᱧᱟᱢᱮᱭᱟ, ᱟᱯᱮ ᱟᱛᱳ ᱨᱮ ᱵᱟᱭ ᱥᱮᱴᱮᱨ ᱫᱟᱲᱮᱭᱟᱜᱼᱟ᱾ ᱪᱮᱞᱮᱧᱡᱽ ᱠᱟᱛᱮ ᱠᱟᱛᱷᱟᱧ ᱨᱚᱲ ᱫᱟᱲᱮᱭᱟᱜ ᱠᱟᱱᱟ ᱤᱧ, ᱚᱱᱤᱞ ᱢᱟᱱᱰᱤᱭᱟᱜ ᱪᱮᱫ ᱞᱮᱠᱟ ᱨᱮᱠᱚᱨᱰ ᱢᱮᱱᱟᱜ ᱛᱟᱭᱟ, ᱟᱞᱮ ᱟᱛᱳ ᱨᱮ ᱥᱮᱱ ᱠᱟᱛᱮ ᱟᱯᱮ ᱩᱱᱤᱭᱟᱜ ᱡᱟᱭᱜᱟ ᱨᱮ ᱫᱩᱲᱩᱵ ᱴᱷᱟᱶ ᱤᱧ ᱵᱟᱭ ᱮᱢᱟ ᱯᱮᱭᱟ, ᱤᱧ ᱮᱢᱟ ᱯᱮᱭᱟᱧ᱾ ᱡᱮᱞᱮᱧ ᱥᱮᱨᱮᱧ ᱟᱛᱳ ᱨᱮᱱ ᱡᱟᱦᱟᱸ ᱠᱟᱛᱷᱟ ᱜᱟᱞᱢᱟᱨᱟᱣ ᱯᱮ ᱨᱚᱲ ᱮᱫᱟ, ᱱᱚᱣᱟ ᱥᱟᱶᱛᱟ ᱨᱮᱱᱟᱜ ᱡᱟᱦᱟᱸ ᱯᱮ ᱵᱚᱠᱚᱞ ᱵᱚᱰᱮᱭᱮᱫᱟ, ᱱᱚᱣᱟ ᱫᱚ ᱥᱟᱱᱟᱢ ᱢᱤᱛᱷᱭᱟ ᱜᱮᱭᱟ᱾ ᱚᱱᱤᱞ ᱢᱟᱹᱡᱷᱤᱭᱟᱜ ᱡᱟᱦᱟᱸ ᱞᱮᱠᱟ ᱨᱮᱠᱚᱨᱰ ᱢᱮᱱᱟᱜ ᱛᱟᱭᱟ, ᱱᱚᱣᱟ ᱨᱮᱠᱚᱨᱰ ᱠᱷᱟᱛᱟ ᱟᱹᱣᱨᱤ ᱯᱮ ᱛᱩᱞᱟᱹᱣᱟ, ᱟᱹᱣᱨᱤ ᱯᱮ ᱧᱮᱞ ᱛᱟᱭᱟ᱾ ᱱᱩᱭᱟᱜ ᱪᱮᱫ ᱞᱮᱠᱟᱱ ᱟᱪᱟᱨ ᱟᱪᱚᱨᱚᱱ, ᱪᱮᱫ ᱞᱮᱠᱟ ᱪᱚᱨᱤᱛᱨᱚ ᱢᱮᱱᱟᱜ ᱛᱟᱭᱟ᱾ ᱢᱤᱫᱴᱮᱡ ᱢᱩᱪᱟᱹᱫ ᱠᱟᱛᱷᱟ ᱨᱤᱧ ᱞᱟᱹᱭ ᱠᱟᱜ ᱠᱟᱱᱟ, ᱚᱱᱤᱞ ᱢᱟᱱᱰᱤᱭᱟᱜ ᱠᱟᱛᱷᱟ, ᱡᱟᱦᱟᱸᱭ ᱦᱚᱲ ᱥᱚᱸᱜᱮ ᱛᱮ ᱟᱞᱮᱭᱟᱜ ᱡᱟᱦᱟᱸ ᱯᱩᱨᱩᱞᱤᱭᱟᱹ ᱴᱩ ᱡᱳᱡᱽᱫᱟ ᱡᱟᱦᱟᱸ ᱡᱳᱲᱟ ᱜᱟᱰᱟ ᱢᱮᱱᱛᱮ ᱢᱮᱱᱟᱜᱼᱟ, ᱵᱟᱝᱞᱤᱧ ᱢᱮᱱ ᱞᱮᱫᱟ ᱮᱱᱟᱝ, ᱱᱚᱣᱟ ᱜᱟᱰᱟ ᱨᱮ ᱡᱟᱦᱟᱸᱭ ᱜᱚᱢᱠᱮ ᱫᱚ ᱥᱟᱜᱚᱨ ᱢᱩᱨᱢᱩ, ᱩᱱᱤᱭᱟᱜ ᱴᱟᱠᱟ ᱯᱚᱭᱥᱟ ᱛᱮ ᱚᱯᱷᱤᱥ ᱟᱫᱟᱞᱚᱛᱮ ᱫᱟᱬᱟ ᱟᱠᱟᱫᱟ, ᱱᱚᱝᱠᱟᱱ ᱪᱚᱨᱤᱛᱨᱚ ᱦᱚᱲ ᱠᱟᱱᱟᱭ᱾ ᱩᱱᱤ ᱟᱞᱮᱭᱟᱜ ᱠᱟᱛᱷᱟ ᱜᱟᱞᱢᱟᱨᱟᱣ ᱜᱟᱶᱛᱟ ᱯᱟᱦᱴᱟ ᱥᱮᱫ ᱠᱷᱚᱱ ᱞᱮ ᱢᱮᱛᱟ ᱫᱮ ᱛᱟᱦᱮᱸ ᱥᱮ ᱟᱹᱛᱩ ᱨᱮᱱᱟᱜ ᱯᱟᱦᱴᱟ ᱥᱮᱫ ᱠᱷᱚᱱ ᱞᱮ ᱢᱮᱛᱟ ᱫᱮ ᱛᱟᱦᱮᱱᱟ, ᱩᱱᱤᱭᱟᱜ ᱴᱟᱠᱟ ᱯᱚᱭᱥᱟ ᱛᱤᱱᱟᱹᱜ ᱠᱷᱚᱨᱚᱪ ᱟᱠᱟᱱᱟ ᱱᱚᱣᱟ ᱨᱮᱱᱟᱜ ᱟᱞᱮ ᱴᱷᱮᱱ ᱰᱚᱠᱩᱢᱮᱱᱴᱥ ᱥᱮ ᱟᱞᱮᱭᱟᱜ ᱦᱤᱥᱟᱹᱵ ᱮᱢ ᱫᱮᱠᱷᱟᱣ ᱟᱞᱮᱭᱟ᱾ ᱟᱞᱮ ᱴᱷᱤᱠᱟᱹᱫᱟᱨ ᱞᱮ ᱫᱟᱹᱵᱤᱭᱟᱫᱮ ᱛᱟᱦᱮᱸᱫ 1 ᱞᱟᱠᱷ ᱴᱟᱠᱟᱢ ᱮᱢᱚᱜᱼᱟ, 1 ᱞᱟᱠᱷ ᱴᱟᱠᱟ ᱡᱟᱹᱱᱤᱡ ᱚᱱᱤᱞ ᱢᱟᱱᱰᱤ ᱧᱟᱢ ᱟᱠᱟᱫ ᱟᱭᱠᱟᱹᱛᱮ ᱛᱮᱦᱮᱧ ᱢᱟᱨᱟᱝ ᱦᱚᱲ ᱵᱮᱱᱟᱣ ᱟᱠᱟᱱᱟ, ᱤᱧ ᱫᱚ ᱱᱚᱣᱟ ᱠᱟᱛᱷᱟᱧ ᱢᱮᱱᱟ᱾ ᱩᱱᱤ ᱜᱚᱢᱠᱮ ᱞᱮ ᱢᱮᱛᱟ ᱫᱮ ᱛᱟᱦᱮᱱᱟ, ᱚᱱᱤᱞ ᱢᱟᱱᱰᱤ, ᱟᱢ ᱱᱩᱭ ᱨᱮᱱ ᱯᱚᱨᱤᱵᱟᱨ, ᱟᱢ ᱛᱟᱦᱮᱱ ᱢᱮ, ᱡᱚᱵ ᱣᱟᱨᱠᱟᱨ ᱥᱮ ᱪᱤᱞᱤ ᱠᱚ ᱢᱮᱛᱟ ᱠᱚ, ᱫᱟᱫᱟ ᱛᱟᱠᱚ ᱵᱟᱹᱧ ᱵᱟᱲᱟᱭᱟ, ᱦᱟᱡᱨᱤ ᱠᱚᱣᱟᱭ, ᱱᱩᱭ ᱜᱮ ᱯᱮᱢᱮᱱᱴ ᱮ ᱠᱷᱟᱛᱟᱭ ᱵᱮᱱᱟᱣ ᱛᱟᱠᱚᱣᱟ, ᱚᱠᱚᱭ ᱠᱚᱠᱚ ᱠᱟᱹᱢᱤᱭᱮᱫᱟ ᱵᱟᱝ ᱠᱚ ᱠᱟᱹᱢᱤᱭᱮᱫᱟ᱾ ᱢᱮᱛᱟ ᱫᱮ ᱛᱟᱦᱮᱱᱟᱹᱧ, ᱤᱧ ᱢᱮᱛᱟ ᱫᱮ ᱛᱟᱦᱮᱱᱟᱹᱧ, ᱩᱱᱤ ᱟᱢ ᱩᱱᱤᱭᱟᱜ ᱚᱲᱟᱜ ᱨᱮᱱ ᱢᱤᱫ ᱦᱚᱲ ᱦᱟᱡᱨᱤᱢ ᱨᱟᱠᱟᱵ ᱛᱟᱭᱟ᱾ ᱩᱯᱚᱨᱚᱱᱛᱚ ᱴᱷᱤᱠᱟᱹᱫᱟᱨ ᱴᱟᱠᱟ ᱯᱚᱭᱥᱟᱭ ᱮᱢ ᱞᱮᱠᱷᱟᱱ 30,000, 40,000 ᱴᱟᱠᱟ ᱡᱟᱦᱟᱸᱭ ᱮᱢ ᱟᱠᱟᱫᱟ, ᱥᱮ 10,000 ᱥᱮ 5,000, 2,000 ᱴᱟᱠᱟᱭ ᱮᱢ ᱟᱠᱟᱫᱟ, ᱱᱚᱣᱟ ᱨᱮᱱᱟᱜ ᱚᱨᱫᱷᱮᱠ ᱴᱟᱠᱟ ᱵᱚᱱ ᱨᱩᱣᱟᱹᱲᱟᱭᱟ, ᱢᱮᱱᱠᱷᱟᱱ ᱱᱤᱛ ᱨᱮᱦᱚᱸ ᱟᱞᱮ ᱥᱚᱸᱜᱮ ᱫᱩᱲᱩᱵ ᱵᱟᱝ ᱛᱮ ᱩᱱᱤ ᱦᱤᱥᱟᱹᱵ ᱱᱤᱠᱟᱹᱥ ᱨᱮ ᱵᱟᱹᱱᱩᱭᱟ᱾ ᱟᱨ ᱱᱩᱭᱟᱜ ᱠᱟᱛᱷᱟ ᱜᱟᱞᱢᱟᱨᱟᱣ ᱛᱮ ᱟᱯᱮ ᱯᱮ ᱪᱟᱞᱟᱜ ᱠᱟᱱᱟ, ᱱᱚᱣᱟ ᱡᱮᱞᱮᱧ ᱥᱮᱨᱮᱧ ᱟᱛᱳ ᱨᱮᱫᱚ ᱧᱩᱛᱟᱹᱛ ᱜᱮᱯᱮ ᱛᱟᱦᱮᱱᱟ ᱡᱩᱫᱤ ᱩᱱᱤᱭᱟᱜ ᱠᱟᱛᱷᱟ ᱜᱟᱞᱢᱟᱨᱟᱣ ᱛᱮᱯᱮ ᱛᱟᱦᱮᱱᱟ᱾ ᱱᱚᱣᱟ ᱠᱟᱛᱷᱟᱧ ᱞᱟᱹᱭ ᱦᱚᱴᱚ ᱟᱯᱮ ᱠᱟᱱᱟ᱾